ᱢᱟᱨᱠ ᱵᱷᱟᱹᱜᱤ ᱥᱚᱢᱵᱟᱫ ᱟᱨ ᱚᱱᱟ ᱨᱮᱭᱟᱜ 1 ᱨᱮᱭᱟᱜ 35᱾ ᱢᱟᱨᱠ ᱵᱷᱟᱹᱜᱤ ᱥᱚᱢᱵᱟᱫ 1 ᱨᱮᱭᱟᱜ 35᱾ ᱡᱤᱥᱩ ᱢᱟᱹᱥᱤ ᱤᱥᱚᱨ ᱨᱮᱱ ᱦᱚᱯᱚᱱ ᱮ ᱛᱟᱦᱮᱸ ᱠᱟᱱᱟ, ᱡᱤᱥᱩ ᱢᱟᱹᱥᱤ ᱤᱥᱚᱨ ᱮ ᱛᱟᱦᱮᱸ ᱠᱟᱱᱟ᱾ ᱮᱱᱦᱚᱸ ᱪᱮᱫᱟᱜ ᱩᱱᱤᱭᱟᱜ ᱥᱮᱛᱟᱜ ᱠᱚᱭ ᱡᱚᱝ ᱛᱟᱦᱮᱸ ᱠᱟᱱ ᱛᱟᱭᱟ, ᱪᱮᱫᱟᱜ ᱧᱤᱫᱟᱹ ᱠᱚᱭ ᱡᱚᱝ ᱛᱟᱦᱮᱸ ᱠᱟᱱ ᱛᱟᱭᱟ, ᱪᱮᱫᱟᱜ ᱜᱚᱴᱟ ᱧᱤᱫᱟᱹ ᱠᱚᱭ ᱡᱚᱝ ᱛᱟᱦᱮᱸ ᱠᱟᱱ ᱛᱟᱭᱟ, ᱪᱮᱫᱟᱜ ᱩᱯᱟᱹᱥ ᱠᱚᱭ ᱡᱚᱝ ᱛᱟᱦᱮᱸ ᱠᱟᱱ ᱛᱟᱭᱟ? ᱢᱟᱱᱣᱟ ᱴᱷᱮᱱ ᱠᱟᱹᱭ ᱟᱨ ᱯᱟᱯ ᱦᱩᱭᱩᱜ ᱠᱟᱱ ᱠᱟᱨᱚᱱ ᱫᱚ ᱱᱚᱣᱟ ᱠᱷᱟᱹᱛᱤᱨ ᱛᱮᱜᱮ ᱟᱡ ᱵᱟᱵᱟ ᱛᱩᱞᱩᱡ, ᱤᱥᱚᱨ ᱛᱩᱞᱩᱡ ᱵᱟᱝ ᱛᱟᱦᱮᱱ ᱠᱟᱱ ᱠᱷᱟᱹᱛᱤᱨ ᱛᱮ᱾ ᱟᱹᱰᱤ ᱢᱚᱡᱽ ᱚᱠᱛᱮ ᱨᱮ ᱟᱵᱚ ᱢᱮᱱᱟᱜ ᱵᱚᱱᱟ ᱫᱩᱞᱟᱹᱲᱤᱭᱟᱹ᱾ ᱤᱥᱚᱨ ᱱᱩᱱᱟᱹᱜ ᱮ ᱯᱟᱹᱛᱭᱟᱹᱨ ᱜᱮᱭᱟ, ᱩᱱᱤ ᱫᱚ ᱟᱵᱚ ᱨᱮ ᱛᱟᱦᱮᱱ ᱚᱱᱠᱟᱱᱤᱡ ᱤᱥᱚᱨ ᱠᱟᱱᱟᱭ, ᱚᱱᱠᱟᱱᱤᱡ ᱤᱥᱚᱨ ᱠᱟᱱᱟᱭ, ᱟᱵᱚ ᱨᱮ ᱩᱱᱤ ᱫᱚ ᱛᱟᱦᱮᱱᱤᱡ ᱤᱥᱚᱨ ᱠᱟᱱᱟᱭ᱾ ᱠᱷᱟᱡᱩᱠ ᱡᱩᱫᱤ ᱟᱢ ᱩᱱᱤ ᱛᱩᱞᱩᱡ ᱥᱚᱢᱚᱭᱮᱢ ᱵᱤᱛᱟᱹᱣ ᱠᱮᱫ, ᱪᱮᱫ ᱨᱮᱭᱟᱜ ᱡᱟᱹᱨᱩᱲ ᱦᱚᱸ ᱵᱟᱹᱱᱩᱜᱼᱟ᱾ ᱚᱠᱟ ᱨᱮᱦᱚᱸ ᱵᱷᱚᱨᱥᱟ ᱨᱮᱭᱟᱜ ᱡᱟᱹᱨᱩᱲ ᱵᱟᱹᱱᱩᱜᱼᱟ, ᱟᱨ ᱪᱮᱫ ᱛᱮᱦᱚᱸ ᱵᱟᱢ ᱴᱚᱱᱴᱟ, ᱪᱮᱫ ᱛᱮᱦᱚᱸ ᱵᱟᱢ ᱚᱵᱷᱟᱵᱚᱜᱼᱟ, ᱟᱨ ᱪᱮᱫ ᱛᱮᱦᱚᱸ ᱵᱟᱢ ᱢᱩᱥᱠᱤᱞᱚᱜᱼᱟ, ᱪᱮᱫ ᱛᱮᱦᱚᱸ ᱵᱟᱢ ᱞᱟᱸᱜᱟᱜᱼᱟ᱾ ᱮᱱᱛᱮᱫ ᱤᱥᱚᱨ ᱟᱢ ᱛᱩᱞᱩᱡ ᱮ ᱛᱟᱦᱮᱱᱟ᱾ ᱦᱚᱯᱚᱱ ᱟᱨ ᱦᱚᱯᱚᱱ ᱮᱨᱟ ᱦᱩᱭᱩᱜ ᱛᱮ ᱟᱢ ᱫᱚ ᱛᱷᱚᱲᱟ ᱜᱟᱱ ᱫᱚᱞ ᱠᱷᱚᱡ ᱵᱷᱮᱜᱟᱨᱚᱜ ᱨᱮᱭᱟᱜ ᱡᱟᱹᱨᱩᱲ ᱢᱮᱱᱟᱜ ᱛᱟᱢᱟ᱾ ᱡᱤᱥᱩ ᱢᱟᱹᱥᱤ ᱫᱚᱭ ᱵᱷᱮᱜᱟᱨᱚᱜ ᱠᱟᱱ ᱛᱟᱦᱮᱸᱫ, ᱟᱡᱨᱮᱱ ᱪᱮᱞᱟ ᱠᱚ ᱥᱚᱸᱜᱮ ᱠᱷᱚᱱ ᱦᱚᱸᱭ ᱵᱷᱮᱜᱟᱨ ᱮᱱᱟ ᱟᱨ ᱟᱡ ᱢᱚᱛᱚᱡ ᱵᱩᱨᱩ ᱛᱮ ᱨᱟᱠᱟᱵ ᱪᱟᱞᱟᱣ ᱮᱱᱟ ᱠᱚᱭ ᱡᱚᱝ ᱞᱟᱹᱜᱤᱫ᱾ ᱟᱨ ᱩᱱᱠᱩ ᱚᱠᱟ ᱜᱷᱟᱨᱚᱸᱡᱽ ᱨᱮ ᱛᱟᱦᱮᱸ ᱠᱟᱱᱟ, ᱩᱱᱠᱩ ᱦᱚᱸ ᱵᱮᱨᱮᱫ ᱵᱟᱹᱜᱤᱭᱟᱫ ᱠᱚᱣᱟ᱾ ᱥᱮᱛᱟᱜ ᱨᱮ ᱥᱤᱢ ᱨᱟᱜ ᱨᱮ ᱵᱮᱨᱮᱫ ᱠᱟᱛᱮ ᱩᱱᱤ ᱫᱚᱭ ᱵᱷᱮᱜᱟᱨ ᱮᱱᱟ ᱟᱨ ᱠᱚᱭ ᱡᱚᱝ ᱦᱟᱦᱟᱝᱠᱟᱨ ᱥᱮᱫ ᱪᱟᱞᱟᱣ ᱮᱱᱟ᱾ ᱢᱤᱫ ᱜᱷᱟᱹᱲᱤ ᱵᱷᱮᱜᱟᱨᱚᱜ ᱨᱮᱭᱟᱜ ᱡᱟᱹᱨᱩᱲ ᱢᱮᱱᱟᱜᱼᱟ ᱟᱢ ᱵᱟᱵᱟ ᱛᱩᱞᱩᱡ ᱜᱟᱞᱢᱟᱨᱟᱣ ᱨᱮ, ᱟᱢ ᱵᱤᱥᱚᱭ ᱨᱮ᱾ ᱤᱧ ᱞᱟᱹᱭ ᱵᱚᱱ ᱠᱟᱱᱟ, ᱱᱚᱣᱟ ᱵᱷᱮᱜᱟᱨᱚᱜ ᱵᱚᱱ ᱪᱮᱫ ᱞᱮᱠᱷᱟᱱ ᱟᱨ ᱱᱚᱝᱠᱟᱱᱟᱜ ᱠᱚᱭ ᱡᱚᱝ ᱨᱮ ᱡᱩᱫᱤ ᱟᱵᱚ ᱵᱚᱱ ᱦᱟᱨᱟ ᱵᱩᱨᱩ ᱞᱮᱱᱠᱷᱟᱱ, ᱟᱹᱰᱤ ᱛᱮ ᱦᱟᱦᱟᱲᱟ ᱦᱚᱲ ᱵᱚᱱ ᱦᱩᱭᱩᱜᱚᱜᱼᱟ᱾ ᱪᱮᱫ ᱞᱮᱠᱟ ᱦᱟᱦᱟᱲᱟ ᱦᱚᱲ ᱵᱚᱱ ᱦᱩᱭᱩᱜᱼᱟ? ᱟᱫᱚ ᱱᱚᱣᱟ ᱯᱟᱹᱛᱭᱟᱹᱣ ᱢᱮ, ᱤᱧ ᱴᱷᱮᱱ ᱫᱚ ᱠᱟᱨᱚᱱ ᱜᱮ ᱵᱟᱝ ᱦᱤᱡᱩᱜᱼᱟ᱾ ᱟᱢ ᱴᱷᱮᱱ ᱫᱚ ᱠᱟᱨᱚᱱ ᱜᱮ ᱵᱟᱝ ᱦᱤᱡᱩᱜᱼᱟ᱾ ᱟᱢ ᱡᱩᱫᱤᱢ ᱵᱚᱛᱚᱨ ᱞᱮᱱᱠᱷᱟᱱ, ᱞᱟᱦᱟ ᱨᱮᱜᱮᱢ ᱵᱚᱛᱚᱨ ᱞᱮᱱᱠᱷᱟᱱ, ᱚᱠᱟ 40, ᱚᱱᱟ 40 ᱦᱚᱸ ᱵᱟᱢ ᱛᱤᱭᱳᱜᱟ᱾ ᱱᱤᱛᱚᱜ ᱡᱚᱢ ᱧᱩ ᱵᱷᱮᱡᱟᱞ ᱪᱟᱵᱟᱭᱮᱱᱟ, ᱡᱚᱛᱚ ᱥᱟᱨ ᱠᱚᱨᱮ ᱵᱮᱱᱟᱣ ᱠᱟᱱᱟ, ᱟᱭᱢᱟ ᱞᱮᱠᱟᱱᱟᱜ ᱤᱭᱟᱹ ᱵᱷᱮᱡᱟᱞ ᱪᱟᱵᱟᱭᱮᱱᱟ, ᱢᱮᱥᱟᱞ ᱪᱟᱵᱟᱭᱮᱱᱟ᱾ ᱟᱨ ᱠᱟᱨᱚᱱ ᱱᱤᱛᱚᱜ ᱦᱤᱡᱩᱜᱼᱟ, ᱟᱭᱢᱟ ᱦᱚᱲᱟᱜ ᱦᱩᱫᱤᱥ ᱢᱩᱫᱤᱥ ᱨᱮ, ᱢᱟᱭᱤᱱᱰ ᱨᱮ ᱱᱚᱣᱟ ᱥᱮᱴᱟᱯ ᱴᱷᱤᱠ ᱜᱮᱭᱟ᱾ ᱥᱟᱹᱨᱤ ᱜᱮᱢ ᱧᱮᱞ ᱞᱮᱠᱷᱟᱡ, ᱡᱚᱛᱚᱢ ᱛᱚᱡᱽᱵᱤᱡ ᱞᱮᱠᱷᱟᱡ ᱚᱱᱠᱟ ᱠᱟᱱ ᱜᱮᱭᱟ᱾ ᱡᱚᱛᱚᱣᱟᱜ ᱵᱷᱮᱡᱟᱞ ᱪᱟᱵᱟᱭᱮᱱᱟ, ᱮᱠᱫᱚᱢ ᱠᱟᱨᱚᱱ ᱦᱤᱡᱩᱜ ᱛᱮᱦᱚᱸ ᱦᱤᱡᱩᱜ ᱜᱮᱭᱟ᱾ ᱢᱮᱱᱠᱷᱟᱱ ᱵᱟᱰᱟᱭᱟᱯᱮ ᱟᱨ ᱢᱤᱫᱴᱮᱱ ᱤᱥᱚᱨᱟᱜ ᱠᱟᱛᱷᱟ ᱪᱮᱫ ᱮ ᱢᱮᱱᱫᱟ? ᱡᱚᱢ ᱞᱟᱦᱟᱨᱮ ᱚᱱᱟ ᱵᱚᱱ ᱠᱟᱹᱢᱤᱭᱮᱫᱟ᱾ ᱛᱤᱱᱨᱮ ᱫᱟᱠᱟ ᱵᱚᱱ ᱥᱩᱨᱟ, ᱞᱩ ᱴᱷᱤᱠ ᱟᱵᱚᱱ ᱟᱨ ᱵᱚᱱ ᱚᱸᱰᱮ ᱵᱚᱱ ᱠᱚᱭᱟ, ᱡᱤᱥᱩ ᱧᱩᱛᱩᱢ ᱛᱮ ᱱᱚᱣᱟ ᱫᱟᱠᱟᱧ ᱥᱟᱯᱷᱟᱭᱫᱟ ᱟᱨᱤᱧ ᱥᱚᱱᱚᱛ ᱫᱟ ᱟᱨᱤᱧ ᱵᱷᱚᱨᱟᱜ ᱠᱟᱱᱟ, ᱡᱚᱢ ᱠᱟᱛᱮ ᱦᱚᱲᱢᱚ ᱨᱮ ᱯᱷᱟᱹᱨᱭᱟᱹ ᱥᱟᱢ ᱫᱟᱲᱮᱧ ᱧᱟᱢ᱾ ᱪᱮᱠᱟᱭᱫᱟᱹᱧ? ᱥᱟᱯᱷᱟᱭᱫᱟᱹᱧ ᱟᱨᱤᱧ ᱥᱚᱱᱚᱛᱟᱜ ᱠᱟᱱᱟ ᱟᱨᱤᱧ ᱵᱷᱚᱨᱟᱜ ᱠᱟᱱᱟ᱾ ᱟᱫᱚ ᱚᱱᱟ ᱵᱤᱥ ᱠᱚ ᱪᱮᱫ ᱠᱚᱫᱚ ᱜᱚᱡ ᱱᱟ ᱥᱮ ᱵᱟᱝ ᱜᱚᱡ ᱱᱟ? ᱟᱢ ᱡᱩᱫᱤᱢ ᱯᱟᱹᱛᱭᱟᱹᱣ ᱮᱱ ᱠᱷᱟᱡ ᱫᱚ ᱜᱚᱡ ᱱᱟ, ᱟᱨᱦᱚᱸ ᱡᱩᱫᱤ ᱦᱩᱫᱤᱥ ᱨᱮᱢ ᱫᱚᱦᱚ ᱠᱟᱜ ᱠᱷᱟᱡ ᱜᱮ ᱥᱟᱨ ᱢᱮᱱᱟᱜᱼᱟ, ᱪᱮᱫ ᱢᱮᱱᱟᱜᱼᱟ, ᱛᱚᱵᱮ ᱦᱤᱡᱩᱜᱼᱟ, ᱛᱚᱵᱮ ᱚᱱᱟ ᱦᱤᱡᱩᱜᱼᱟ᱾ ᱢᱮᱱᱟᱜ ᱜᱮᱭᱟ, ᱥᱟᱨ ᱢᱮᱱᱟᱜ ᱜᱮᱭᱟ, ᱢᱮᱱᱠᱷᱟᱱ ᱟᱢ ᱫᱚ ᱪᱮᱫ ᱟᱵᱚ ᱥᱚᱨᱜᱤᱭᱚ ᱡᱤᱵᱚᱱ ᱵᱚᱱ ᱵᱤᱛᱟᱹᱣ ᱠᱟᱱᱟ᱾ ᱢᱤᱫ ᱚᱠᱛᱮ ᱤᱧ ᱦᱚᱸᱧ ᱦᱩᱫᱤᱥ ᱞᱮᱫᱟ, ᱟᱨᱮ ᱨᱮ, ᱱᱤᱛᱚᱜ ᱫᱚ ᱟᱵᱚ ᱵᱟᱧᱪᱟᱣ ᱛᱟᱦᱮᱱ ᱞᱟᱹᱜᱤᱫ, ᱢᱚᱡᱽ ᱛᱟᱦᱮᱱ ᱞᱟᱹᱜᱤᱫ ᱟᱵᱚᱛᱮ ᱪᱟᱥ ᱦᱩᱭᱩᱜᱼᱟ, ᱚᱨᱤᱡᱤᱱᱟᱞ ᱡᱚᱢ ᱦᱩᱭᱩᱜᱼᱟ᱾ ᱚᱨᱤᱡᱤᱱᱟᱞ ᱡᱚᱢ ᱫᱚ ᱢᱚᱡᱽ ᱫᱚ ᱢᱚᱡᱽ ᱜᱮᱭᱟ, ᱵᱷᱩᱞ ᱫᱚ ᱵᱟᱝ ᱠᱟᱱᱟ, ᱵᱟᱹᱲᱤᱡ ᱫᱚ ᱵᱟᱝ ᱠᱟᱱᱟ᱾ ᱢᱮᱱᱠᱷᱟᱱ ᱠᱤᱨᱤᱧ ᱟᱹᱜᱩᱭ ᱠᱷᱟᱡ ᱡᱚᱛᱚ ᱦᱚᱲ ᱜᱮ ᱢᱟᱭ ᱞᱟᱹᱭ ᱢᱟ ᱮᱴᱟ ᱚᱨᱤᱡᱤᱱᱟᱞ, ᱮᱴᱟ ᱞᱳᱠᱟᱞ᱾ ᱵᱟᱪᱷᱟᱣ ᱟᱢ ᱯᱟᱨᱤᱥᱟᱱ, ᱵᱚᱦᱚᱜ ᱨᱮᱜᱮ ᱮᱴᱮᱠ ᱢᱮᱭᱟ, ᱵᱚᱦᱚᱜ ᱱᱚᱰᱮ ᱟᱢᱟᱜ ᱫᱤᱢᱟᱜᱽ ᱨᱮᱜᱮ ᱮᱴᱮᱠ ᱢᱮᱭᱟ᱾ ᱛᱟᱭᱚᱢ ᱛᱮ ᱪᱮᱫ ᱮᱢ ᱪᱤᱠᱟᱭᱟ? ᱤᱥᱚᱨᱟᱜ ᱠᱟᱛᱷᱟᱧ ᱫᱤᱥᱟᱹ ᱠᱮᱫᱟ, ᱦᱚ, ᱡᱤᱥᱩ ᱧᱩᱛᱩᱢ ᱛᱮ ᱥᱟᱯᱷᱟ ᱟᱨ ᱥᱚᱱᱚᱛ ᱟᱨᱤᱧ ᱵᱷᱚᱨᱟᱜ ᱠᱟᱱᱟ᱾ ᱡᱤᱥᱩ ᱧᱩᱛᱩᱢ ᱛᱮᱧ ᱥᱟᱯᱷᱟ ᱟᱨᱤᱧ ᱥᱚᱱᱚᱛ ᱟᱨᱤᱧ ᱵᱷᱚᱨᱟᱜ ᱠᱟᱱᱟ, ᱛᱚᱵᱮ ᱫᱚ ᱚᱱᱟ ᱡᱚᱛᱚ ᱠᱟᱨᱚᱱ ᱫᱚᱢ ᱪᱟᱵᱟ ᱠᱮᱫᱟ᱾ ᱟᱨ ᱵᱟᱭᱵᱮᱞ ᱚᱱᱟᱜᱮ ᱢᱟᱨᱠ ᱵᱷᱟᱜᱤ ᱥᱚᱢᱵᱟᱫ ᱨᱮ ᱢᱮᱱᱫᱟ, ᱚᱸᱰᱮ ᱢᱮᱱᱫᱟ, ᱟᱯᱮ ᱫᱚ ᱵᱤᱥ ᱯᱮ ᱡᱚᱢ ᱞᱮ ᱨᱮᱦᱚᱸ ᱟᱯᱮ ᱫᱚ ᱚᱦᱚ ᱯᱮ ᱦᱟᱹᱱ ᱞᱮᱱᱟ᱾ ᱦᱟᱞᱮᱞᱩᱭᱟ᱾ ᱡᱟᱦᱟᱱᱟᱜ ᱜᱚᱜᱚᱡ ᱟᱢᱮᱢ ᱡᱚᱢ ᱞᱮ ᱨᱮᱦᱚᱸ ᱟᱢ ᱫᱚ ᱵᱟᱭ ᱦᱟᱹᱱ ᱫᱟᱲᱮᱭᱟᱢᱟ᱾ ᱪᱤᱠᱟ ᱠᱟᱛᱮᱢ ᱡᱚᱢ ᱫᱟ? ᱥᱟᱯᱷᱟ ᱟᱨ ᱥᱚᱱᱚᱛ ᱠᱟᱛᱮ᱾ ᱢᱤᱫ ᱫᱤᱱ ᱥᱟᱯᱷᱟ ᱟᱨ ᱥᱚᱱᱚᱛ, ᱡᱟᱦᱟᱸᱭ ᱠᱤ ᱡᱟᱦᱟᱱᱟᱜ ᱵᱟᱝ ᱫᱚ ᱵᱤᱥ ᱠᱟᱱ, ᱵᱟᱝ ᱫᱚ ᱪᱤᱠᱟ ᱠᱟᱱ, ᱦᱮᱱ ᱠᱟᱱ, ᱛᱮᱱ ᱠᱟᱱ, ᱡᱤᱥᱩ ᱧᱩᱛᱩᱢ ᱛᱮ ᱛᱤᱨᱮ ᱵᱚᱱ ᱥᱟᱯᱷᱟ ᱟᱨ ᱵᱚᱱ ᱥᱚᱱᱚᱛ ᱫᱟ, ᱟᱢ ᱫᱚ ᱵᱟᱢ ᱜᱩᱡᱩᱜᱼᱟ, ᱵᱟᱝ ᱱᱚᱥᱴᱚᱜᱼᱟ, ᱵᱟᱢ ᱪᱤᱠᱟᱹᱜᱼᱟ᱾ ᱦᱟᱞᱮᱞᱩᱭᱟ᱾ ᱥᱚ ᱫᱩᱞᱟᱹᱲᱤᱭᱟᱹ ᱠᱚ, ᱞᱟᱹᱭ ᱵᱚᱱ ᱨᱮᱭᱟᱜ ᱢᱚᱛᱞᱚᱵ ᱫᱚ ᱚᱱᱟ ᱠᱟᱱ ᱜᱮᱭᱟ, ᱵᱚᱞᱮ ᱤᱥᱚᱨᱟᱜ ᱠᱟᱛᱷᱟ ᱞᱮᱠᱟᱛᱮ ᱛᱤᱱᱨᱮ ᱟᱵᱚ ᱡᱤᱭᱚᱱ ᱵᱚᱱ ᱵᱟᱰᱟᱭ, ᱠᱷᱮᱢᱟᱣᱟ, ᱛᱚᱵᱮ ᱟᱢ ᱴᱷᱮᱱ ᱫᱚ ᱪᱮᱫ ᱦᱚᱸ ᱵᱟᱝ ᱦᱮᱡ ᱫᱟᱲᱮᱭᱟᱜᱼᱟ᱾ ᱚᱫᱽᱵᱷᱩᱛ ᱦᱚᱲ ᱜᱮ, ᱦᱟᱦᱟᱲᱟ ᱦᱚᱲ ᱜᱮᱵᱚᱱ ᱦᱩᱭᱩᱜᱚᱜᱼᱟ᱾ ᱦᱟᱞᱮᱞᱩᱭᱟ᱾ ᱦᱟᱦᱟᱲᱟ ᱦᱚᱲ ᱜᱮᱵᱚᱱ ᱦᱩᱭᱩᱜᱼᱟ᱾ ᱟᱨ ᱢᱤᱫᱴᱮᱱ ᱨᱚᱦᱚᱥᱭᱚ ᱵᱤᱥᱚᱭ ᱤᱧ ᱞᱟᱹᱭ ᱟᱵᱚᱱ ᱠᱟᱱᱟ᱾ ᱥᱚᱢᱚᱭ ᱜᱚᱛᱤ ᱨᱮ ᱟᱢᱟᱜ ᱦᱚᱲᱢᱚ ᱨᱮ ᱡᱟᱦᱟᱱᱟᱜ ᱜᱮ ᱦᱩᱭᱱᱟ, ᱵᱟᱝ ᱫᱚ ᱨᱩᱣᱟᱹ, ᱵᱟᱝ ᱫᱚ ᱦᱟᱹᱥᱩ, ᱵᱟᱝ ᱫᱚ ᱠᱷᱩᱜ, ᱵᱟᱝ ᱫᱚ ᱢᱟᱸᱫᱟ, ᱵᱟᱝ ᱫᱚ ᱡᱟᱦᱟᱱᱟᱜ, ᱟᱞᱚᱢ ᱦᱩᱫᱤᱥᱟ᱾ ᱟᱪᱪᱷᱟ, ᱰᱟᱠᱛᱚᱨ ᱴᱷᱮᱱ ᱨᱟᱱ ᱵᱚᱱ ᱟᱹᱜᱩ ᱞᱮᱠᱷᱟᱡ, ᱨᱟᱱ ᱠᱚ ᱵᱮᱱᱟᱣ ᱫᱟ, ᱟᱹᱜᱩ ᱞᱮᱠᱷᱟᱡ ᱢᱤᱫ ᱫᱚᱢ ᱡᱚᱢ ᱨᱮᱜᱮ ᱵᱚᱱ ᱵᱩᱜᱤᱜ ᱠᱟᱱᱟ᱾ ᱦᱚᱭᱛᱳ ᱦᱟᱯᱛᱟ ᱫᱤᱱ ᱡᱚᱢ ᱦᱩᱭᱩᱜ ᱛᱟᱢᱟ, ᱠᱚᱢ ᱥᱮ ᱠᱚᱢ 5 ᱫᱤᱱ ᱡᱚᱢ ᱦᱩᱭᱩᱜ ᱛᱟᱢᱟ᱾ ᱩᱱᱟᱹᱜ ᱫᱤᱱ ᱨᱮᱭᱟᱜ ᱵᱟᱠᱚ ᱮᱢᱚᱜᱼᱟ, 2 ᱥᱟᱸᱡ 3 ᱥᱟᱸᱡ ᱠᱚ ᱡᱚᱢ ᱢᱟ, ᱥᱮ ᱵᱟᱝ? ᱟᱫᱚ ᱛᱟᱭᱚᱢ ᱛᱮᱢ ᱵᱩᱜᱤᱜᱼᱟ᱾ ᱢᱤᱫᱴᱮᱡ ᱜᱩᱞᱤᱢ ᱡᱚᱢ ᱠᱮᱫᱟ, ᱤᱱᱟᱹ ᱛᱮᱜᱮᱢ ᱵᱩᱜᱤᱱᱟ? ᱵᱟᱝ᱾ ᱟᱭᱢᱟ ᱫᱷᱟᱣ ᱟᱵᱚ ᱫᱚ ᱪᱮᱫ ᱵᱚᱱ ᱪᱤᱠᱟᱹ? ᱢᱤᱫ ᱫᱚᱢ ᱠᱚᱭ ᱵᱟᱲᱟ ᱠᱮᱫᱟ, ᱢᱤᱫ ᱫᱚᱢ ᱦᱩᱠᱩᱢ ᱵᱟᱲᱟ ᱠᱮᱫᱟ, ᱵᱟᱪᱚ ᱛᱷᱤᱨᱚᱜ ᱠᱟᱱ᱾ ᱟᱫᱚ ᱮᱴᱟᱜ ᱥᱮᱫ ᱵᱚᱱ ᱦᱩᱫᱤᱥ ᱞᱟᱹᱜᱤᱫ ᱵᱚᱱ ᱵᱟᱫᱽᱫᱷᱚᱜ ᱠᱟᱱᱟ᱾ ᱟᱵᱚ ᱫᱚᱵᱚᱱ ᱠᱚᱢ ᱧᱚᱜ ᱜᱮᱭᱟ, ᱟᱭᱢᱟ ᱦᱚᱲ ᱢᱮᱱᱟᱜ ᱠᱚᱣᱟ, ᱟᱵᱚ ᱫᱚᱵᱚᱱ ᱴᱷᱤᱠ ᱧᱚᱜ ᱜᱮᱭᱟ᱾ ᱟᱨᱦᱚᱸᱧ ᱪᱮᱫ ᱫᱚᱦᱲᱟ ᱟᱵᱚᱱ ᱠᱟᱱᱟ ᱱᱤᱛᱚᱜ, ᱟᱨᱦᱚᱸ ᱡᱮᱢᱚᱱ ᱵᱚᱱ ᱛᱮᱡ ᱪᱟᱞᱟᱜ ᱟᱨᱦᱚᱸ᱾ ᱵᱚᱞᱮ ᱢᱤᱫ ᱫᱚᱢ ᱵᱟᱨ ᱫᱚᱢ ᱫᱚ ᱵᱟᱝ, ᱮᱠᱫᱚᱢ ᱛᱤᱱᱟᱹᱜ ᱥᱚᱢᱚᱭᱮᱢ ᱧᱟᱢ ᱫᱟ, ᱛᱤᱱᱨᱮ ᱟᱹᱛᱮᱢ ᱧᱟᱢ ᱫᱟ, ᱟᱢ ᱫᱚ ᱦᱩᱠᱩᱢᱟᱜ ᱢᱮ ᱡᱤᱥᱩ ᱢᱟᱹᱥᱤ ᱧᱩᱛᱩᱢ ᱛᱮ᱾ ᱛᱤᱱᱨᱮ ᱟᱹᱛᱮᱢ ᱧᱟᱢ ᱫᱟ, ᱦᱩᱠᱩᱢᱟᱜ ᱢᱮ ᱡᱤᱥᱩ ᱢᱟᱹᱥᱤ ᱧᱩᱛᱩᱢ ᱛᱮ᱾ ᱦᱩᱠᱩᱢ ᱦᱩᱠᱩᱢ ᱛᱮᱜᱮ, ᱟᱨ ᱚᱱᱟ ᱠᱟᱨᱚᱱ ᱫᱚ ᱡᱤᱥᱩ ᱧᱩᱛᱩᱢ ᱛᱮᱧ ᱦᱩᱠᱩᱢᱟᱢ ᱠᱟᱱᱟ, ᱚᱪᱚᱜᱚᱜᱼᱟ᱾ ᱠᱷᱩᱜ ᱠᱟᱱᱟᱢ, ᱢᱟᱸᱫᱟ ᱠᱟᱱᱟᱢ, ᱦᱟᱹᱥᱩ ᱠᱟᱱᱟᱢ, ᱪᱮᱫ ᱠᱟᱱᱟᱢ, ᱚᱪᱚᱜᱚᱜ ᱟᱢ, ᱚᱪᱚᱜᱚᱜ ᱟᱢ, ᱚᱪᱚᱜᱚᱜ ᱟᱢ᱾ ᱮᱠᱫᱚᱢ ᱛᱤᱱᱟᱹᱜ ᱮᱢ ᱫᱟᱲᱮᱭᱟᱜᱼᱟ ᱦᱩᱠᱩᱢᱟᱜ ᱢᱮ ᱡᱤᱥᱩ ᱢᱟᱹᱥᱤ ᱧᱩᱛᱩᱢ ᱛᱮ, ᱟᱨ ᱚᱱᱟ ᱚᱪᱚᱜᱚᱜᱼᱟ᱾ ᱢᱟ ᱯᱨᱚᱢᱟᱱ ᱯᱮ ᱱᱟᱦᱟᱜ᱾ ᱟᱫᱚ ᱥᱚᱢᱚᱥᱥᱟ ᱫᱚ ᱪᱮᱫ ᱠᱟᱱᱟ? ᱟᱵᱚ ᱢᱤᱫ ᱫᱷᱚᱢ ᱜᱟᱱᱮᱢ ᱦᱩᱠᱩᱢ ᱵᱟᱲᱟᱣᱫᱟ, ᱵᱟᱨ ᱫᱷᱚᱢ ᱜᱟᱱᱮᱢ ᱦᱩᱠᱩᱢ ᱵᱟᱲᱟᱣᱫᱟ᱾ ᱟᱪᱪᱷᱟ, ᱟᱵᱚ ᱛᱷᱚᱲᱟ ᱜᱟᱱ ᱫᱚᱵᱚᱱ ᱯᱨᱚᱢᱟᱱ ᱠᱟᱜ ᱜᱮᱭᱟ ᱥᱮ ᱵᱟᱝ? ᱟᱫᱚ ᱛᱷᱚᱲᱟ ᱜᱟᱱᱤᱧ ᱞᱟᱹᱭ ᱵᱚᱱᱟ, ᱠᱚᱭ ᱡᱚᱝ ᱨᱮᱭᱟᱜ ᱛᱟᱹᱨᱤᱠᱟ ᱞᱟᱦᱟ ᱦᱚᱸᱧ ᱞᱟᱹᱭ ᱠᱟᱜ ᱵᱚᱱᱟ, ᱟᱨ ᱛᱮᱦᱮᱧ ᱟᱨᱦᱚᱸ ᱫᱤᱥᱟᱹ ᱫᱚᱦᱚᱭ ᱛᱟᱵᱚᱱ ᱯᱮ᱾ ᱟᱨ ᱚᱱᱟ ᱠᱚᱭ ᱡᱚᱝ ᱪᱮᱫ ᱞᱮᱠᱟ ᱟᱵᱚ ᱚᱱᱟ ᱠᱚᱭ ᱡᱚᱝ ᱨᱮᱭᱟᱜ ᱛᱟᱹᱨᱤᱠᱟ ᱟᱵᱚ ᱵᱚᱱ ᱞᱟᱦᱟ ᱤᱫᱤᱭᱟ᱾ ᱡᱤᱥᱩ ᱢᱟᱹᱥᱤ ᱟᱹᱰᱤ ᱜᱷᱟᱹᱲᱤᱡ ᱜᱷᱟᱹᱲᱤᱡ ᱮ ᱠᱚᱭ ᱡᱚᱝ ᱮᱫ ᱛᱟᱦᱮᱸᱜᱼᱟ᱾ ᱜᱚᱴᱟ ᱧᱤᱫᱟᱹᱭ ᱠᱚᱭᱮᱫ ᱛᱟᱦᱮᱸᱫ᱾ ᱪᱮᱫ ᱮ ᱠᱚᱭᱮᱫ ᱛᱟᱦᱮᱸᱫ? ᱵᱟᱝ ᱫᱚ ᱠᱚᱭᱮ ᱠᱟᱱ ᱛᱟᱦᱮᱸᱫ ᱡᱚᱛᱚ᱾ ᱫᱮᱱ ᱟᱢ ᱢᱚᱛᱚᱡ ᱮᱢ ᱠᱚᱭ ᱡᱚᱝ ᱮᱢ ᱪᱟᱞᱟᱜᱼᱟ, ᱵᱟᱵᱟ ᱛᱩᱞᱩᱡ ᱮᱢ ᱜᱟᱞᱢᱟᱨᱟᱣᱟ, ᱟᱢ ᱛᱩᱞᱩᱡ ᱟᱢ ᱵᱷᱮᱜᱟᱨ ᱠᱟᱛᱮ ᱥᱚᱢᱚᱭ ᱮᱢ ᱵᱤᱛᱟᱹᱣᱟ᱾ ᱯᱟᱹᱦᱤᱞ ᱨᱮ ᱜᱩᱱ ᱢᱟᱱᱟᱣ ᱡᱚᱦᱟᱨ ᱠᱚᱭ ᱡᱚᱝ ᱛᱮ ᱩᱱᱤ ᱴᱷᱮᱱ ᱦᱤᱡᱩᱜ ᱡᱚᱲᱟ, ᱡᱚᱛᱚᱣᱟᱜ ᱧᱩᱛᱩᱢ ᱛᱮ᱾ ᱟᱢ ᱯᱨᱚᱵᱷᱩ, ᱟᱢᱮᱢ ᱥᱟᱦᱮᱸᱫ ᱮᱫ ᱠᱟᱱ, ᱟᱢᱮᱢ ᱦᱚᱭᱮᱢ ᱧᱟᱢᱮᱫ ᱠᱟᱱ, ᱚᱠᱥᱤᱡᱮᱱ ᱠᱚᱢ ᱧᱟᱢᱮᱫ ᱠᱟᱱ, ᱫᱟᱜ ᱟᱨ ᱥᱤᱛᱩᱝ, ᱠᱤᱪᱨᱤᱡ ᱠᱚ ᱟᱢᱮᱢ ᱦᱚᱨᱚᱜ ᱟᱠᱟᱫ, ᱡᱚᱢ ᱧᱩ ᱠᱚ, ᱚᱲᱟᱜ ᱫᱩᱣᱟᱹᱨ ᱠᱚ, ᱥᱟᱱᱟᱢᱟᱜ ᱧᱩᱛᱩᱢ, ᱜᱤᱫᱽᱨᱟᱹ ᱯᱤᱫᱽᱨᱟᱹ ᱠᱚ ᱧᱩᱛᱩᱢ ᱛᱮ, ᱠᱤᱪᱨᱤᱡ ᱠᱷᱟᱹᱰᱩᱣᱟᱹᱜ ᱠᱚ ᱧᱩᱛᱩᱢ ᱛᱮ, ᱜᱟᱹᱭ ᱰᱟᱝᱨᱟ ᱢᱤᱦᱩ ᱢᱮᱨᱚᱢ ᱠᱚ ᱧᱩᱛᱩᱢ ᱛᱮ, ᱡᱚᱛᱚᱣᱟᱜ ᱧᱩᱛᱩᱢ ᱛᱮ ᱜᱩᱱᱢᱟᱱ ᱡᱚᱦᱟᱨ ᱮᱢᱟᱭ ᱢᱮ᱾ ᱯᱨᱚᱵᱷᱩ, ᱜᱟᱹᱭᱮᱢ ᱮᱢ ᱠᱟᱣᱫᱤᱧᱟ ᱢᱤᱫ ᱜᱚᱲᱟ, ᱜᱟᱹᱭᱮᱢ ᱮᱢ ᱠᱟᱣᱫᱤᱧᱟ ᱢᱤᱫᱴᱮᱡ, ᱟᱨ ᱯᱨᱚᱵᱷᱩ, ᱫᱟᱠᱟ ᱩᱛᱩ ᱟᱞᱮ ᱞᱮ ᱡᱚᱢ ᱧᱩᱭ ᱫᱟᱞᱮ, ᱚᱱᱟ ᱧᱩᱛᱩᱢ ᱛᱮ, ᱠᱤᱪᱨᱤᱡ ᱠᱷᱟᱹᱰᱩᱣᱟᱹᱜ ᱠᱚ ᱧᱩᱛᱩᱢ ᱛᱮ ᱜᱩᱱ ᱢᱟᱱ ᱡᱚᱦᱟᱨ᱾ ᱛᱮᱦᱮᱧ ᱫᱷᱟᱹᱵᱤᱡ ᱡᱤᱣᱮᱫ ᱮᱢ ᱫᱚᱦᱚ ᱠᱟᱹᱫᱤᱧ ᱧᱩᱛᱩᱢ ᱛᱮ ᱜᱩᱱ ᱢᱟᱱ ᱡᱚᱦᱟᱨ᱾ ᱮᱠᱥᱤᱰᱮᱱᱴ ᱫᱩᱨᱜᱷᱚᱴᱚᱱᱟ ᱠᱷᱚᱱ ᱵᱟᱧᱪᱟᱣ ᱠᱟᱹᱫᱤᱧ ᱧᱩᱛᱩᱢ ᱛᱮ ᱜᱩᱱ ᱢᱟᱱ ᱡᱚᱦᱟᱨ᱾ ᱫᱩᱞᱟᱹᱲᱤᱭᱟᱹ, ᱟᱭᱢᱟ ᱩᱛᱟᱹᱨ ᱵᱤᱥᱚᱭ ᱢᱮᱱᱟᱜᱼᱟ, ᱟᱵᱚ ᱤᱥᱚᱨ ᱵᱟᱵᱩ ᱜᱩᱱ ᱢᱟᱱ ᱡᱚᱦᱟᱨ ᱵᱟᱵᱚᱱ ᱮᱢᱟᱭ ᱠᱟᱱᱟ᱾ ᱠᱷᱟᱹᱞᱤ ᱟᱭᱢᱟ ᱫᱤᱥᱚᱢ ᱨᱮᱱ ᱦᱚᱲ ᱮᱠᱮᱱ ᱠᱚᱠᱚᱭ ᱠᱚ ᱵᱟᱲᱟᱭᱟ, "ᱯᱨᱚᱵᱷᱩ, ᱦᱟᱱᱟ ᱤᱢᱟᱹᱧ ᱢᱮ, ᱱᱚᱣᱟ ᱤᱢᱟᱹᱧ ᱢᱮ, ᱦᱟᱱᱟ ᱤᱢᱟᱹᱧ ᱢᱮ, ᱱᱚᱣᱟ ᱤᱢᱟᱹᱧ ᱢᱮ, ᱦᱟᱱᱟ ᱤᱢᱟᱹᱧ ᱢᱮ, ᱱᱚᱣᱟ ᱤᱢᱟᱹᱧ ᱢᱮ᱾" ᱡᱩᱫᱤ ᱟᱢᱮᱢ ᱠᱚᱭᱮᱜ ᱠᱟᱱ ᱠᱷᱟᱱ, ᱚᱱᱟ ᱨᱮᱭᱟᱜ ᱢᱟᱱᱮ ᱫᱚ ᱦᱩᱭᱱᱟ ᱟᱢ ᱫᱚ ᱵᱷᱤᱠᱟᱨᱤ ᱠᱟᱱᱟᱢ᱾ ᱫᱮ ᱫᱮ ᱵᱟᱵᱟ᱾ ᱵᱷᱤᱠᱟᱨᱤ ᱮᱱᱛᱮᱫ, ᱵᱷᱤᱠᱟᱨᱤ᱾ ᱟᱫᱚ ᱵᱷᱤᱠᱟᱨᱤ ᱵᱚᱱ ᱧᱮᱞ ᱠᱟᱜ ᱠᱚᱜᱮᱭᱟ? ᱛᱤᱱᱟᱹᱜ ᱠᱟᱛᱮ ᱠᱚ ᱧᱟᱢᱟ ᱩᱱᱠᱩ ᱫᱚ? 1 ᱴᱟᱠᱟ, 2 ᱴᱟᱠᱟ᱾ ᱟᱨ ᱵᱤᱫᱟᱹ, ᱦᱳᱭ, ᱵᱤᱫᱟᱹ ᱠᱷᱟᱱ᱾ ᱠᱷᱟᱹᱞᱤ ᱢᱮ, ᱦᱟᱱᱟ ᱤᱢᱟᱹᱧ ᱢᱮ, ᱱᱚᱣᱟ ᱤᱢᱟᱹᱧ ᱢᱮ, ᱵᱟ ᱮᱢᱟᱜ ᱢᱮᱭᱟ᱾ ᱟᱨᱦᱚᱸ ᱫᱚᱥᱟᱨ ᱦᱤᱞᱳᱜ ᱮᱢ ᱦᱤᱡᱩᱜᱼᱟ, ᱦᱟᱱᱟ ᱤᱢᱟᱹᱧ ᱢᱮ, ᱱᱚᱣᱟ ᱤᱢᱟᱹᱧ ᱢᱮ, ᱵᱟ ᱮᱢᱟᱜ ᱢᱮᱭᱟ᱾ ᱟᱨᱦᱚᱸ ᱫᱚᱥᱟᱨ ᱦᱤᱞᱳᱜ, ᱛᱮᱥᱟᱨ ᱦᱤᱞᱳᱜ᱾ ᱚᱱᱟ ᱵᱷᱤᱠᱟᱨᱤ ᱜᱮ᱾ ᱢᱮᱱᱠᱷᱟᱱ ᱜᱩᱱᱢᱟᱱ ᱡᱚᱦᱟᱨ ᱡᱩᱫᱤ ᱟᱢᱮᱢ ᱮᱢᱟᱭ ᱠᱟᱱ ᱠᱷᱟᱱ ᱡᱤᱥᱩ ᱢᱟᱹᱥᱤ, ᱟᱢ ᱫᱚ ᱵᱷᱤᱠᱟᱨᱤ ᱫᱚ ᱵᱟᱝ ᱠᱟᱱᱟ᱾ ᱟᱢ ᱜᱩᱱᱢᱟᱱ ᱡᱚᱦᱟᱨᱮᱢ ᱮᱢᱟᱭ ᱠᱟᱱ, ᱚᱱᱟ ᱨᱮᱭᱟᱜ ᱢᱟᱱᱮ ᱫᱚ ᱠᱟᱱᱟ ᱟᱢ ᱫᱚ ᱟᱢ ᱵᱟᱵᱟᱢ ᱫᱩᱞᱟᱹᱲ ᱤᱫᱤ ᱠᱟᱱᱟ᱾ ᱟᱢ ᱫᱚ ᱟᱢᱨᱮᱱ ᱯᱨᱚᱵᱷᱩᱢ ᱫᱩᱞᱟᱹᱲ ᱤᱫᱤ ᱠᱟᱱᱟ᱾ ᱟᱢ ᱫᱚ ᱟᱢᱨᱮᱱ ᱯᱨᱚᱵᱷᱩᱢ ᱥᱟᱨᱦᱟᱣ ᱤᱫᱤ ᱠᱟᱱᱟ᱾ ᱩᱱᱤᱭᱟᱜ ᱵᱷᱟᱹᱞᱟᱹᱭ ᱟᱨ ᱩᱱᱤᱭᱟᱜ ᱩᱯᱠᱟᱹᱨ, ᱩᱱᱤᱭᱟᱜ ᱢᱟᱨᱟᱝ ᱢᱟᱨᱟᱝ ᱠᱟᱹᱢᱤ ᱠᱚᱢ ᱫᱤᱥᱟᱹᱭᱮᱫ ᱛᱟᱭᱟ, ᱜᱩᱱᱢᱟᱱ ᱡᱚᱦᱟᱨᱮᱢ ᱮᱢᱟᱭ ᱠᱟᱱᱟ᱾ ᱟᱨ ᱚᱱᱟ ᱤᱭᱟᱹᱛᱮ ᱟᱢᱨᱮᱱ ᱯᱨᱚᱵᱷᱩ ᱫᱚ ᱨᱟᱹᱥᱠᱟᱹᱜ ᱠᱟᱱᱟ, ᱟᱢᱨᱮᱱ ᱯᱨᱚᱵᱷᱩ ᱫᱚ ᱦᱩᱞᱟᱹᱥᱚᱜ ᱠᱟᱱᱟ᱾ ᱟᱢ ᱫᱚ ᱩᱱᱤᱭᱟᱜ ᱩᱯᱠᱟᱹᱨ ᱟᱨ ᱵᱷᱟᱹᱞᱟᱹᱭ ᱠᱚ ᱟᱢᱮᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱢᱮᱱᱛᱮ, ᱩᱱᱤᱭᱟᱜ ᱵᱷᱟᱜᱮᱭᱟᱜ ᱠᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱢᱮᱱᱛᱮ, ᱟᱨ ᱚᱱᱟ ᱤᱭᱟᱹᱛᱮ ᱩᱱᱤ ᱫᱚ ᱨᱟᱹᱥᱠᱟᱹᱜ ᱠᱟᱱᱟ ᱟᱨᱮ ᱢᱮᱱᱫᱟ, "ᱥᱟᱵᱟᱥ ᱵᱮᱴᱟ᱾" ᱟᱭᱢᱟ ᱦᱚᱲ ᱤᱥᱚᱨᱟᱜ ᱵᱷᱟᱹᱞᱟᱹᱭ, ᱟᱡ ᱮ ᱥᱟᱦᱮᱫ ᱠᱟᱱᱟ, ᱚᱠᱥᱤᱡᱮᱱ ᱵᱤᱱᱟᱹ ᱯᱚᱭᱥᱟ ᱛᱮ ᱵᱚᱪᱷᱚᱨ ᱵᱚᱪᱷᱚᱨ ᱫᱤᱱᱮ ᱧᱟᱢ ᱤᱫᱤᱭᱮᱫᱟ, ᱮᱱᱦᱚᱸ ᱤᱥᱚᱨᱟᱜ ᱩᱯᱠᱟᱹᱨ ᱜᱮ ᱵᱟᱭ ᱫᱤᱥᱟᱹᱭᱮᱫᱟ᱾ "ᱯᱨᱚᱵᱷᱩ, ᱪᱮᱫ ᱮᱢ ᱮᱢ ᱠᱟᱣᱫᱤᱧᱟ?" ᱥᱟᱣᱟᱞ ᱫᱮ ᱠᱟᱱᱟᱭ᱾ ᱟᱡ ᱨᱮ ᱢᱟᱭᱟᱢᱮ ᱫᱟᱹᱲ ᱫᱟ, ᱮᱱᱦᱚᱸ ᱤᱥᱚᱨ ᱜᱩᱱ ᱢᱟᱱᱟᱣ ᱡᱚᱦᱟᱨ ᱵᱟᱭ ᱮᱢ ᱫᱟᱲᱮᱭᱟᱭ ᱠᱟᱱᱟ᱾ ᱫᱟᱜ ᱵᱚᱱ ᱧᱟᱢ ᱫᱟ, ᱧᱩᱭ ᱫᱟᱜ ᱯᱷᱨᱤ ᱛᱮᱵᱚᱱ ᱧᱟᱢ ᱫᱟ, ᱤᱥᱚᱨ ᱮᱱᱦᱚᱸ ᱜᱩᱱᱢᱟᱱ ᱡᱚᱦᱟᱨ ᱵᱟᱭ ᱮᱢ ᱫᱟᱲᱮᱭᱟᱭ ᱠᱟᱱᱟ᱾ ᱡᱚᱛᱚ ᱤᱥᱚᱨᱟᱜ ᱫᱟᱭᱟ ᱠᱟᱱᱟ ᱫᱩᱞᱟᱹᱲ᱾ ᱚᱱᱟ ᱤᱭᱟᱹᱛᱮ ᱜᱩᱱ ᱢᱟᱱᱟᱣ ᱡᱚᱦᱟᱨ, ᱡᱚᱛᱚ ᱵᱤᱥᱚᱭ ᱱᱤᱭᱟᱹᱛᱮ, ᱟᱢ ᱴᱷᱮᱱ ᱢᱮᱱᱟᱜ ᱡᱚᱛᱚᱣᱟᱜ ᱱᱤᱭᱟᱹᱛᱮ ᱤᱥᱚᱨ ᱵᱟᱵᱟ ᱜᱩᱱᱢᱟᱱ ᱡᱚᱦᱟᱨ ᱮᱢᱟᱭ ᱢᱮ᱾ ᱜᱩᱱᱢᱟᱱ ᱡᱚᱦᱟᱨ᱾ ᱤᱱᱟᱹ ᱛᱟᱭᱱᱚᱢ ᱜᱩᱱᱢᱟᱱ ᱡᱚᱦᱟᱨ ᱮᱢ ᱪᱟᱵᱟ ᱠᱮᱫᱟ, ᱤᱱᱟᱹ ᱛᱩᱝᱜᱤ ᱨᱮᱜᱮ ᱛᱟᱭᱚᱢ ᱛᱮᱫᱚ ᱟᱢ ᱫᱚ ᱠᱟᱥᱛᱟᱣ ᱠᱚᱭ ᱡᱚᱝ ᱥᱮᱫ ᱦᱤᱡᱩᱜ ᱢᱟ᱾ ᱫᱚᱥᱟᱨᱟᱜ ᱫᱚ ᱦᱩᱭᱱᱟ ᱠᱟᱥᱛᱟᱣ ᱠᱚᱭ ᱡᱚᱝ᱾ ᱫᱩᱞᱟᱹᱲᱤᱭᱟᱹ, ᱟᱭᱢᱟ ᱫᱷᱟᱣ ᱚᱠᱟ ᱫᱚ ᱵᱤᱱ ᱵᱟᱰᱟᱭ ᱛᱮᱵᱚᱱ ᱵᱷᱩᱞ ᱫᱟ, ᱚᱠᱟ ᱥᱚᱢᱚᱭ ᱫᱚᱵᱚᱱ ᱨᱚᱲ ᱵᱷᱩᱞ ᱫᱟ, ᱠᱟᱹᱴᱤᱡ ᱢᱟᱹᱴᱤᱡ ᱨᱮᱦᱚᱸ ᱛᱤᱱᱨᱮ ᱟᱢᱮᱢ ᱵᱷᱩᱞ ᱮᱢ ᱠᱷᱚᱡᱚᱜᱼᱟ, ᱤᱠᱟᱹᱢ ᱠᱷᱚᱡᱚᱜᱼᱟ, ᱠᱟᱥᱛᱟᱣ ᱟᱢ, ᱩᱱᱨᱮ ᱤᱥᱚᱨ ᱵᱟᱵᱟ ᱟᱢᱮ ᱤᱠᱟᱹ ᱠᱟᱢᱟ᱾ ᱟᱭᱢᱟ ᱫᱷᱟᱣ ᱤᱥᱚᱨ ᱟᱵᱚᱭ ᱫᱩᱞᱟᱹᱲᱮ ᱵᱚᱱ ᱠᱷᱟᱹᱛᱤᱨ ᱛᱮ ᱩᱱᱤ ᱟᱵᱚ ᱤᱠᱟᱹ ᱠᱟᱵᱚᱱᱮ ᱥᱟᱱᱟᱭᱮᱭᱟ᱾ ᱟᱭᱢᱟ ᱫᱷᱟᱣ ᱟᱵᱚᱣᱟᱜ ᱠᱟᱹᱭᱮ ᱧᱮᱞ ᱧᱟᱢᱟ ᱩᱱᱤ ᱥᱟᱢᱟᱝ ᱨᱮᱫᱚ ᱡᱚᱛᱚ ᱠᱟᱹᱴᱤᱡ᱾ ᱟᱪᱪᱷᱟ, ᱯᱩᱸᱰ ᱠᱤᱪᱨᱤᱡ ᱫᱚ ᱰᱮ ᱰᱮ ᱫᱟᱜᱽ ᱦᱚᱸ ᱵᱟᱝ ᱧᱮᱞ ᱧᱟᱢᱚᱜ ᱜᱮᱛᱮ? ᱱᱟᱥᱮᱱᱟᱜ ᱵᱟᱝ ᱫᱚ ᱟᱨᱟᱜ ᱵᱟᱝ ᱫᱚ ᱦᱮᱸᱫᱮ ᱡᱟᱦᱟᱱᱟᱜ ᱜᱮ ᱧᱮᱞ ᱧᱟᱢᱚᱜᱼᱟ᱾ ᱛᱤᱱᱟᱹᱜ ᱜᱮ ᱯᱩᱸᱰ ᱪᱟᱞᱟᱜ, ᱤᱱᱟᱹᱜ ᱜᱮ ᱫᱟᱜᱽ ᱧᱮᱞ ᱧᱟᱢᱚᱜᱼᱟ᱾ ᱦᱮᱸᱫᱮ ᱦᱚᱲ, ᱦᱮᱸᱫᱮ ᱮᱠᱫᱚᱢ ᱥᱩᱠᱨᱤ ᱞᱮᱠᱟ ᱮᱢ ᱛᱟᱦᱮᱱ ᱠᱷᱟᱡ ᱫᱚ ᱚᱱᱟ ᱰᱮ ᱰᱮ ᱦᱮᱸᱫᱮ ᱫᱟᱜᱽ ᱧᱮᱞ ᱨᱩᱢᱚᱜ ᱜᱮᱭᱟ? ᱞᱟᱹᱴᱩᱣᱟᱜ ᱦᱮᱸᱫᱮ ᱨᱮᱦᱚᱸ ᱵᱟᱝ ᱧᱮᱞ ᱨᱩᱢᱚᱜᱼᱟ᱾ ᱞᱚᱥᱚᱫ ᱨᱮᱫᱚ ᱪᱮᱫ ᱧᱮᱞ ᱧᱟᱢᱚᱜᱼᱟ? ᱛᱤᱱᱟᱹᱜ ᱜᱮ ᱯᱩᱸᱰᱟ, ᱤᱱᱟᱹᱜ ᱜᱮ ᱰᱮ ᱰᱮᱭᱟᱜ ᱧᱮᱞ ᱧᱟᱢᱚᱜᱼᱟ᱾ ᱟᱨ ᱚᱱᱟᱛᱮ ᱛᱤᱱᱟᱹᱜ ᱮᱢ ᱥᱚᱱᱚᱛ ᱤᱫᱤᱜ ᱠᱟᱱᱟ, ᱤᱱᱟᱹᱜ ᱜᱮ ᱟᱨᱦᱚᱸ ᱤᱠᱟᱹ ᱠᱟᱥᱛᱟᱣ ᱤᱫᱤ ᱨᱮᱭᱟᱜ ᱫᱚ ᱡᱟᱹᱨᱩᱲ ᱠᱟᱱᱟ, ᱫᱩᱞᱟᱹᱲᱤᱭᱟᱹ᱾ ᱮᱱᱛᱮ ᱤᱱᱟᱹᱜ ᱜᱮ ᱤᱥᱚᱨ ᱥᱟᱢᱟᱝ ᱨᱮ ᱟᱢᱟᱜ ᱫᱟᱜᱽ ᱫᱚ ᱧᱮᱞ ᱧᱟᱢᱚᱜ ᱠᱟᱱᱟ᱾ ᱟᱫᱚ ᱤᱥᱚᱨ ᱵᱟᱵᱟ ᱥᱟᱱᱟᱭᱮᱭᱟ ᱱᱩᱭ ᱜᱤᱫᱽᱨᱟᱹ ᱨᱮ ᱡᱮᱢᱚᱱ ᱫᱟᱜᱽ ᱫᱚ ᱟᱞᱚ ᱛᱟᱦᱮᱱ, ᱤᱠᱟᱹ ᱢᱮ, ᱥᱚᱱᱚᱛ ᱢᱮ, ᱥᱟᱱᱟᱭᱮ ᱜᱮᱭᱟ, ᱢᱮᱱᱠᱷᱟᱱ ᱟᱢ ᱤᱠᱟᱹ ᱵᱟᱢ ᱠᱷᱚᱡᱚᱜ ᱠᱷᱟᱹᱛᱤᱨ ᱛᱮ ᱩᱱᱤ ᱵᱟᱭ ᱥᱟᱯᱷᱟ ᱫᱟᱲᱮᱭᱟᱢᱟ᱾ ᱢᱮᱱ ᱜᱮᱭᱟᱭ, "ᱵᱟᱝ, ᱱᱩᱭᱟᱜ ᱫᱚ ᱱᱚᱣᱟ ᱰᱮ ᱰᱮ ᱫᱟᱜᱽ ᱫᱚᱧ ᱢᱟᱨᱟᱣ ᱠᱟᱛᱟᱭᱟ, ᱢᱟᱨᱟᱣ ᱠᱟᱛᱮᱧ ᱠᱷᱟᱡᱩᱜ ᱤᱠᱟᱹᱭ ᱠᱷᱚᱡᱚᱜ, ᱠᱷᱟᱡᱩᱜ ᱮ ᱠᱟᱥᱛᱟᱣ, ᱠᱷᱟᱡᱩᱜ ᱮ ᱠᱟᱥᱛᱟᱣ, ᱠᱷᱟᱡᱩᱜ ᱮ ᱠᱟᱥᱛᱟᱣ, ᱠᱷᱟᱡᱩᱜ ᱮ ᱢᱮᱱ, ᱮ ᱵᱟ, ᱵᱷᱩᱞ ᱠᱟᱹᱜ ᱟᱹᱧ, ᱠᱷᱟᱡᱩᱜ ᱮ ᱢᱮᱱ, ᱮᱠᱟᱧ ᱥᱟᱯᱷᱟ ᱜᱚᱫ ᱠᱟᱛᱟᱭᱟ᱾" ᱢᱮᱱᱠᱷᱟᱱ ᱟᱢ ᱵᱟᱢ ᱠᱟᱥᱛᱟᱣ ᱠᱟᱱ ᱠᱷᱟᱹᱛᱤᱨ ᱛᱮ ᱟᱢ ᱴᱷᱮᱱ ᱫᱟᱜᱽ ᱫᱚ ᱛᱟᱦᱮᱱ ᱠᱟᱱᱟ᱾ ᱠᱚᱢ ᱥᱮ ᱠᱚᱢ ᱢᱤᱫ ᱫᱷᱟᱣ ᱫᱚ ᱟᱢᱟᱜ ᱡᱤᱭᱚᱱᱮᱢ ᱟᱹᱨᱤᱵᱟᱸᱫᱷᱤ ᱤᱥᱚᱨ ᱥᱟᱢᱟᱝ ᱨᱮ, ᱤᱥᱚᱨᱟᱜ ᱠᱟᱛᱷᱟ ᱟᱫᱷᱟᱨ ᱨᱮ, ᱟᱨ ᱠᱟᱥᱛᱟᱣ ᱟᱨ ᱤᱠᱟᱹᱢ ᱠᱷᱚᱡᱚᱜ᱾ ᱫᱚᱥᱟᱨ ᱯᱚᱭᱮᱱᱴ, ᱤᱱᱟᱹ ᱛᱟᱭᱚᱢ ᱮᱠ ᱛᱤᱨᱤ ᱠᱚᱭ ᱡᱚᱝ᱾ ᱟᱵᱚᱣᱟᱜ ᱮᱠ ᱛᱤᱨᱤ ᱠᱚᱭ ᱡᱚᱝ ᱥᱮᱫ ᱛᱮ ᱟᱵᱚ ᱵᱚᱱ ᱵᱟᱰᱟᱭ ᱠᱟᱜᱼᱟ ᱛᱤᱱᱟᱹᱜ ᱥᱟᱭᱛᱟᱱ ᱠᱚ ᱟᱰᱨᱟᱣ ᱫᱟ ᱥᱮ ᱵᱟᱝ? ᱛᱤᱱᱟᱹᱜ ᱥᱟᱭᱛᱟᱱ ᱠᱚ ᱠᱟᱹᱠᱤᱭᱚᱜ ᱠᱟᱱᱟ, ᱛᱤᱱᱟᱹᱜ ᱩᱱᱠᱩᱣᱟᱜ ᱜᱟᱲ ᱨᱟᱹᱯᱩᱫᱚᱜ ᱠᱟᱱᱟ, ᱛᱤᱱᱟᱹᱜ ᱩᱱᱠᱩᱣᱟᱜ ᱫᱟᱲᱮ ᱨᱟᱹᱯᱩᱫᱚᱜ ᱠᱟᱱᱟ᱾ ᱟᱵᱚ ᱴᱷᱮᱱ ᱮᱠ ᱛᱤᱨᱤ ᱢᱮᱱᱟᱜᱼᱟ, ᱮᱠ ᱛᱤᱨᱤ ᱵᱟᱢ ᱞᱟᱲ ᱪᱟᱲᱟ, ᱵᱟᱱᱫᱩᱠᱮᱢ ᱜᱚᱜ ᱟᱠᱟᱫ ᱦᱟᱛᱮ ᱨᱮ, ᱛᱷᱟᱯᱟ ᱛᱷᱩᱯᱩᱭᱮᱫ ᱢᱮ ᱨᱮᱦᱚᱸ ᱟᱢ ᱫᱚᱢ ᱜᱚᱜ ᱟᱠᱟᱫ ᱚᱱᱠᱟ᱾ ᱚᱱᱮ ᱟᱥᱟᱢ ᱯᱩᱞᱤᱥ ᱞᱮᱠᱟ, ᱚᱰᱟᱨ ᱜᱮ ᱵᱟᱹᱱᱩᱜᱼᱟ, ᱚᱰᱟᱨ ᱜᱮ ᱵᱟᱹᱱᱩᱜᱼᱟ ᱟᱥᱟᱢ ᱯᱩᱞᱤᱥ ᱞᱮᱠᱟ, ᱵᱤᱦᱟᱨ ᱯᱩᱞᱤᱥ ᱞᱮᱠᱟ, ᱠᱷᱟᱹᱞᱤ ᱚᱱᱟ ᱠᱟᱴ ᱨᱮᱭᱟᱜ ᱵᱟᱱᱫᱩᱠᱮᱢ ᱜᱚᱜ ᱠᱟᱜ᱾ ᱚᱱᱟ ᱥᱩᱡᱷᱤ ᱞᱮ ᱨᱮᱦᱚᱸ ᱱᱤᱭᱟᱹ ᱫᱩᱥᱢᱟᱱᱮ ᱫᱟᱹᱲᱟ ᱠᱟᱱᱟ, ᱥᱩᱡᱷᱤ ᱦᱚᱸ ᱵᱟᱝ ᱜᱟᱱᱚᱜ ᱛᱟᱢᱟ ᱚᱱᱟ ᱜᱚᱜ ᱪᱷᱟᱲᱟ᱾ ᱥᱚ ᱫᱩᱞᱟᱹᱲᱤᱭᱟᱹ, ᱟᱵᱚ ᱫᱚ ᱮᱠᱛᱤ ᱨᱮ ᱢᱮᱱᱟᱜ ᱛᱟᱵᱚᱱᱟ᱾ ᱟᱭᱢᱟ ᱦᱚᱲ, ᱟᱭᱢᱟ ᱢᱟᱹᱥᱤ ᱦᱚᱲ ᱮᱠᱛᱤ ᱨᱮᱜᱮ ᱵᱟᱠᱚ ᱪᱟᱞᱟᱣᱟ᱾ ᱫᱟᱞ ᱦᱚᱪᱚᱣᱟᱭ, ᱛᱷᱟᱯᱟ ᱦᱚᱪᱚᱣᱟᱭ, ᱮᱠᱫᱚᱢᱮ ᱞᱟᱛᱣᱟ ᱦᱚᱪᱚ ᱠᱟᱱᱟ, ᱮᱱᱦᱚᱸᱭ ᱛᱷᱤᱨ ᱜᱮᱭᱟ᱾ ᱵᱟᱱᱫᱩᱠ ᱦᱚᱸ ᱵᱟᱭ ᱪᱟᱞᱟᱣ ᱵᱟᱲᱟᱭᱟ, ᱴᱷᱩᱜ ᱛᱟᱭᱟ ᱥᱮ ᱵᱟᱝ, ᱥᱟᱯᱟ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱫᱩᱞᱟᱹᱲᱤᱭᱟᱹ, ᱮᱠᱛᱤ ᱨᱮ ᱟᱵᱚ ᱪᱟᱞᱟᱣ ᱦᱩᱭᱩᱜ ᱛᱟᱵᱚᱱᱟ ᱫᱤᱱᱟᱹᱢ ᱦᱤᱞᱳᱜ᱾ ᱟᱢ ᱚᱠᱟᱴᱟᱜ ᱮᱢ ᱧᱮᱞ ᱮᱫᱟ, ᱱᱚᱣᱟ ᱫᱚ ᱥᱚᱭᱛᱟᱱᱟᱜ ᱠᱟᱹᱢᱤ ᱠᱟᱱᱟ᱾ ᱧᱤᱫᱟᱹ ᱟᱢ ᱢᱚᱛᱚ ᱨᱮ ᱛᱤᱨᱮᱢ ᱫᱩᱲᱩᱵᱟ, ᱮᱠᱛᱤ ᱨᱮ ᱪᱟᱞᱟᱣ ᱢᱮ᱾ ᱡᱤᱥᱩ ᱧᱩᱛᱩᱢ ᱛᱮᱧ ᱨᱟᱹᱯᱩᱫᱟ, ᱡᱤᱥᱩ ᱧᱩᱛᱩᱢ ᱛᱮ᱾ ᱦᱟᱹᱱᱤ ᱴᱷᱮᱱ ᱱᱟᱹᱭ ᱴᱷᱮᱱ ᱠᱚᱢᱯᱞᱮᱱ ᱵᱟᱲᱟ ᱠᱟᱛᱮ ᱞᱟᱵᱷ ᱫᱚ ᱵᱟᱹᱱᱩᱜᱼᱟ, ᱵᱟᱝ ᱚᱪᱚᱜᱚᱜᱼᱟ, ᱵᱟᱝ ᱚᱪᱚᱜᱚᱜᱼᱟ᱾ ᱦᱟᱹᱱᱤ ᱴᱷᱮᱱ ᱠᱚᱢᱯᱞᱮᱱ, ᱱᱟᱹᱭ ᱴᱷᱮᱱ ᱠᱚᱢᱯᱞᱮᱱ, ᱱᱤᱱᱟᱹᱜ ᱦᱟᱹᱵᱤᱡ ᱥᱚᱨᱠᱟᱨ ᱴᱷᱮᱱ ᱠᱚᱢᱯᱞᱮᱱ ᱢᱮ, ᱮᱱᱦᱚᱸ ᱵᱟᱝ ᱚᱪᱚᱜᱚᱜᱼᱟ᱾ ᱛᱷᱟᱱᱟ ᱨᱮ ᱞᱟᱹᱭ ᱢᱮ, ᱮᱱᱦᱚᱸ ᱵᱟᱝ ᱚᱪᱚᱜᱚᱜᱼᱟ᱾ ᱡᱟᱦᱟᱸᱭ ᱛᱷᱟᱱᱟᱫᱟᱨ ᱡᱟᱦᱟᱸᱭ ᱠᱚ ᱵᱚᱫᱚᱞ ᱫᱟᱲᱮ ᱟᱠᱟᱫ ᱠᱚᱣᱟ, ᱯᱩᱞᱤᱥ ᱠᱚ ᱵᱚᱫᱚᱞ ᱫᱟᱲᱮ ᱟᱠᱟᱫ ᱠᱚᱣᱟ᱾ ᱠᱚᱢᱯᱞᱮᱱ ᱵᱚᱫᱚᱞ ᱛᱮ ᱟᱢ ᱮᱠᱛᱤ ᱨᱮ ᱪᱟᱞᱟᱜ ᱢᱮ, ᱡᱤᱥᱩ ᱧᱩᱛᱩᱢ ᱛᱮ ᱱᱚᱣᱟᱧ ᱵᱚᱱᱫᱚᱭᱮᱫ ᱠᱟᱱᱟ᱾ ᱵᱟᱝ ᱫᱚ ᱞᱟᱹᱴ ᱜᱷᱟᱹᱴ ᱠᱟᱱ, ᱵᱟᱝ ᱫᱚ ᱠᱩᱢᱵᱽᱲᱩ ᱰᱟᱹᱠᱟᱹᱛ ᱠᱟᱱ, ᱵᱟᱝ ᱫᱚ ᱜᱚᱡ ᱜᱚᱯᱚᱡ ᱠᱟᱱ, ᱵᱟᱝ ᱫᱚ ᱮᱠᱥᱤᱰᱮᱱᱴ ᱠᱟᱱ, ᱵᱟᱝ ᱫᱚ ᱡᱷᱚᱜᱽᱲᱟ ᱡᱷᱟᱹᱴᱤ ᱠᱟᱱ, ᱵᱟᱝ ᱫᱚ ᱡᱟᱦᱟᱱᱟᱜ ᱠᱟᱱ ᱜᱮ, ᱡᱤᱥᱩ ᱧᱩᱛᱩᱢ ᱛᱮᱧ ᱵᱚᱱᱫᱚᱭᱮᱫᱟ᱾ ᱥᱚᱭᱛᱟᱱᱟᱜ ᱜᱟᱲ ᱠᱟᱱ, ᱡᱟᱦᱟᱱᱟᱜ ᱜᱮ ᱟᱹᱰᱤ ᱟᱸᱴᱮ ᱟᱢᱮ ᱯᱟᱨᱤᱥᱟᱱᱮᱫ ᱢᱮᱭᱟ, ᱡᱤᱥᱩ ᱧᱩᱛᱩᱢ ᱛᱮ ᱦᱩᱠᱩᱢᱟᱜ ᱢᱮ᱾ ᱫᱤᱱᱟᱹᱢ ᱦᱤᱞᱳᱜ ᱫᱚ ᱦᱩᱭᱱᱟ ᱯᱨᱚᱯᱷᱮᱴᱤᱠ ᱠᱚᱭ ᱡᱚᱝ, ᱯᱨᱚᱯᱷᱮᱴᱤᱠ ᱠᱚᱭ ᱡᱚᱝ, ᱯᱨᱚᱯᱷᱮᱴᱤᱠ ᱠᱚᱭ ᱡᱚᱝ ᱢᱟᱱᱮ ᱱᱟᱹᱵᱤ ᱠᱚᱭ ᱡᱚᱝ ᱦᱚᱸ ᱟᱵᱚ ᱠᱚᱭ ᱡᱚᱝ ᱦᱩᱭᱩᱜ ᱛᱟᱵᱚᱱᱟ, ᱫᱤᱥᱟᱹ ᱠᱟᱛᱟ ᱵᱚᱱᱟ᱾ ᱚᱱᱟ ᱵᱟᱹᱧ ᱞᱟᱹᱭ ᱟᱠᱟᱫ ᱵᱚᱱ ᱛᱟᱦᱮᱸᱫ ᱞᱟᱦᱟ ᱫᱤᱱ᱾ ᱯᱮᱭᱟ ᱫᱚᱵᱚᱱ ᱢᱚᱡᱽ ᱛᱮᱜᱮ ᱵᱚᱱ ᱵᱟᱰᱟᱭᱟ᱾ ᱜᱩᱱᱢᱟᱱ ᱡᱚᱦᱟᱨ ᱠᱚᱭ ᱡᱚᱝ, ᱠᱟᱥᱛᱟᱣ ᱠᱚᱭ ᱡᱚᱝ, ᱮᱠᱛᱤᱨᱤ ᱠᱚᱭ ᱡᱚᱝ᱾ ᱱᱤᱭᱟᱹ ᱟᱨᱦᱚᱸᱧ ᱞᱟᱹᱭ ᱵᱚᱱ ᱠᱟᱱᱟ, ᱱᱟᱹᱵᱤ ᱠᱚᱭ ᱡᱚᱝ ᱦᱚᱸ᱾ ᱠᱚᱭ ᱡᱚᱝ ᱚᱠᱛᱮ ᱨᱮ ᱟᱢ ᱱᱟᱹᱵᱤ ᱢᱮ᱾ ᱟᱢᱟᱜ ᱟᱛᱩ ᱨᱮ ᱞᱟᱹᱜᱤᱫ ᱱᱟᱹᱵᱤ ᱢᱮ, ᱟᱢᱨᱮᱱ ᱜᱤᱫᱽᱨᱟᱹ ᱞᱟᱹᱜᱤᱫ ᱨᱚᱲ ᱢᱮ, ᱟᱢᱨᱮᱱ ᱜᱷᱟᱨᱚᱸᱡᱽ ᱨᱮᱱ ᱦᱚᱲ ᱞᱟᱹᱜᱤᱫ ᱨᱚᱲ ᱢᱮ, ᱵᱷᱟᱹᱜᱤᱭᱟᱜ ᱨᱚᱲ ᱢᱮ, ᱟᱢᱟᱜ ᱟᱛᱩ ᱨᱮ ᱞᱟᱹᱜᱤᱫ ᱨᱚᱲ ᱢᱮ, ᱡᱟᱦᱟᱱᱟᱜ ᱚᱱᱠᱟᱱᱟᱜ ᱵᱟᱹᱲᱤᱡᱟᱜ ᱧᱮᱞᱚᱜ ᱠᱟᱱᱟ, ᱚᱱᱟ ᱵᱩᱜᱤᱭᱟᱜ ᱞᱟᱹᱜᱤᱫ ᱨᱚᱲ ᱢᱮ, ᱱᱚᱣᱟ ᱵᱩᱜᱤ ᱫᱟᱹᱧ, ᱱᱤᱱᱟᱹᱜ ᱫᱤᱱ ᱵᱷᱤᱛᱨᱤ ᱛᱮ ᱱᱚᱝᱠᱟ ᱱᱚᱝᱠᱟ ᱦᱩᱭᱩᱜᱼᱟ, ᱯᱨᱚᱯᱷᱮᱴᱤᱠ ᱠᱚᱭ ᱡᱚᱝ ᱟᱢ ᱫᱚ ᱜᱷᱳᱥᱱᱟ ᱜᱚᱫ ᱠᱟᱜ ᱢᱮ ᱚᱱᱟ ᱵᱚᱫᱚᱞ ᱞᱟᱹᱜᱤᱫ᱾ ᱵᱟᱝ ᱫᱚ ᱟᱛᱳ ᱠᱟᱱ, ᱵᱟᱝ ᱫᱚ ᱰᱟᱦᱟᱨ ᱠᱟᱱ, ᱵᱟᱝ ᱫᱚ ᱦᱚᱲ ᱠᱟᱱ, ᱵᱟᱝ ᱫᱚ ᱡᱟᱹᱛ ᱠᱟᱱ, ᱵᱟᱝ ᱫᱚ ᱡᱟᱦᱟᱸᱭ ᱠᱟᱱ ᱜᱮ, ᱵᱟᱝ ᱫᱚ ᱫᱤᱥᱚᱢ ᱠᱟᱱ, ᱟᱢ ᱫᱚ ᱱᱟᱹᱵᱤ ᱢᱮ, ᱟᱨ ᱚᱱᱟ ᱠᱟᱛᱷᱟ ᱫᱚ ᱵᱚᱫᱚᱞᱚᱜᱼᱟ᱾ ᱦᱟᱞᱮᱞᱩᱭᱟ᱾ ᱯᱨᱚᱯᱷᱮᱴᱤᱠ ᱠᱚᱭ ᱡᱚᱝ ᱛᱮᱦᱮᱧ ᱠᱟᱹᱞᱤᱥᱤ ᱨᱮ ᱵᱟᱹᱱᱩᱜᱼᱟ, ᱯᱨᱚᱯᱷᱮᱴᱤᱠ ᱠᱚᱭ ᱡᱚᱝ, ᱱᱟᱹᱵᱤ ᱠᱚᱭ ᱡᱚᱝ ᱵᱟᱹᱱᱩᱜᱼᱟ᱾ ᱵᱟᱹᱱᱩᱜᱼᱟ᱾ ᱚᱠᱟᱭ ᱧᱮᱞ ᱧᱟᱢ ᱮᱫᱟ ᱮᱠᱮᱱ ᱤᱱᱟᱹ ᱞᱟᱹᱜᱤᱫ ᱜᱮ᱾ ᱢᱮᱱᱠᱷᱟᱱ ᱵᱷᱚᱵᱤᱥᱥᱚ ᱞᱟᱹᱜᱤᱫ ᱵᱟᱭ ᱜᱷᱳᱥᱱᱟ ᱫᱟᱲᱮᱭᱟᱜ ᱠᱟᱱᱟ᱾ ᱟᱵᱚ ᱫᱚ ᱵᱷᱚᱵᱤᱥᱥᱚᱛ ᱞᱟᱹᱜᱤᱫ ᱦᱚᱸ, ᱦᱤᱡᱩᱜ ᱵᱚᱪᱷᱚᱨ ᱞᱟᱹᱜᱤᱫ ᱦᱚᱸ ᱟᱵᱚ ᱵᱚᱱ ᱜᱷᱳᱥᱱᱟᱭᱟ ᱠᱚᱭ ᱡᱚᱝ ᱥᱮᱫ ᱛᱮ᱾ ᱠᱚᱭ ᱡᱚᱝ ᱥᱮᱫ ᱛᱮ ᱜᱷᱳᱥᱱᱟ ᱦᱩᱭᱩᱜᱼᱟ ᱱᱤᱭᱟᱹ ᱵᱚᱪᱷᱚᱨ ᱵᱷᱤᱛᱨᱤ ᱛᱮ, ᱦᱩᱭᱩᱜᱼᱟ 6 ᱢᱟᱥ ᱵᱷᱤᱛᱨᱤ ᱛᱮ, ᱦᱩᱭᱩᱜᱼᱟ 2 ᱵᱚᱪᱷᱚᱨ ᱵᱷᱤᱛᱨᱤ ᱛᱮ᱾ ᱟᱢᱨᱮᱱ ᱜᱤᱫᱽᱨᱟᱹ ᱞᱟᱹᱜᱤᱫ ᱦᱚᱸ ᱵᱟᱭ ᱯᱟᱲᱦᱟᱣ ᱫᱟᱲᱮᱭᱟᱜ ᱠᱟᱱᱟ, ᱡᱤᱥᱩ ᱧᱩᱛᱩᱢ ᱛᱮ ᱱᱩᱭ ᱜᱤᱫᱽᱨᱟᱹ ᱯᱟᱲᱦᱟᱣ ᱫᱟᱲᱮᱭᱟᱜᱼᱟ᱾ ᱦᱤᱡᱩᱜ ᱵᱚᱪᱷᱚᱨ ᱨᱮᱭᱟᱜ ᱨᱮᱡᱟᱞᱴ ᱨᱮ, ᱦᱤᱡᱩᱜ ᱵᱚᱪᱷᱚᱨ ᱨᱮᱭᱟᱜ ᱥᱮ ᱦᱤᱡᱩᱜ ᱢᱟᱹᱦᱱᱟᱹ ᱠᱷᱚᱱ ᱥᱮ ᱱᱩᱭᱟᱜ ᱵᱩᱫᱽᱫᱷᱤ ᱫᱚ ᱵᱤᱠᱟᱥ ᱪᱟᱞᱟᱜ ᱛᱟᱭᱟ, ᱵᱤᱠᱟᱥ ᱪᱟᱞᱟᱜ ᱠᱟᱱᱟᱧ ᱧᱮᱞ ᱤᱫᱤᱭᱮᱫᱟ, ᱵᱚᱫᱚᱞ ᱪᱟᱞᱟᱜ ᱠᱟᱱᱟ᱾ ᱡᱟᱦᱟᱸ ᱛᱤᱱᱟᱹᱜ ᱜᱩᱲᱫᱷᱩ ᱜᱮ ᱜᱤᱫᱽᱨᱟᱹ ᱦᱚᱸ ᱱᱟᱹᱵᱤ ᱠᱚᱭ ᱡᱚᱝ, ᱫᱤᱱᱟᱹᱢ ᱦᱤᱞᱳᱜ ᱚᱱᱟ ᱦᱚᱸ ᱱᱟᱹᱵᱤ, ᱯᱩᱱᱟᱜ ᱦᱩᱭᱱᱟ, ᱢᱚᱬᱮ ᱜᱚᱴᱮᱡ᱾ ᱵᱷᱚᱨ ᱠᱚᱭ ᱡᱚᱝ, ᱵᱞᱮᱥᱤᱝᱥ ᱯᱨᱮᱭᱟᱨ, ᱵᱷᱚᱨ ᱠᱚᱭ ᱡᱚᱝ, ᱵᱷᱚᱨ ᱟᱠᱚ ᱦᱩᱭᱩᱜᱼᱟ, ᱵᱷᱚᱨ ᱦᱩᱭᱩᱜᱼᱟ ᱟᱢᱟᱜ ᱡᱟᱭᱜᱟ, ᱟᱢᱟᱜ ᱜᱷᱟᱨᱚᱸᱡᱽ ᱠᱚ ᱵᱷᱚᱨᱟᱜ ᱢᱮ, ᱟᱢᱟᱜ ᱠᱟᱹᱢᱤ ᱠᱚ ᱵᱷᱚᱨᱟᱜ ᱢᱮ, ᱥᱟᱱᱟᱢᱟᱜ ᱵᱷᱚᱨᱟᱜ ᱢᱮ, ᱟᱨᱤᱡ ᱵᱷᱚᱨᱟᱭ ᱢᱮ, ᱟᱛᱳ ᱨᱮᱱ ᱦᱚᱲ ᱵᱷᱚᱨᱟᱭ ᱢᱮ, ᱡᱟᱦᱟᱸᱭ ᱵᱷᱚᱨ ᱟᱱᱟᱜ ᱠᱚᱭ ᱡᱚᱝ, ᱟᱢ ᱠᱚᱭ ᱡᱚᱝ ᱦᱩᱭᱩᱜ ᱛᱟᱵᱚᱱᱟ᱾ ᱟᱵᱚ ᱚᱱᱟ ᱵᱷᱚᱨ ᱟᱱᱟᱜ ᱠᱚᱭ ᱡᱚᱝ ᱦᱚᱸ ᱟᱵᱚ ᱴᱷᱮᱱ, ᱟᱵᱚ ᱚᱠᱟ ᱵᱚᱱ ᱨᱚᱲᱟ, ᱚᱠᱟ ᱵᱚᱱ ᱠᱚᱭᱟ, ᱟᱨ ᱚᱱᱟ ᱦᱩᱭᱩᱜᱼᱟ, ᱡᱚᱛᱚ ᱵᱚᱫᱚᱞᱚᱜᱼᱟ᱾ ᱥᱚᱨᱠᱟᱨ ᱠᱚ ᱪᱤᱞᱤ ᱠᱚ ᱟᱭᱢᱟ ᱫᱷᱟᱣ ᱵᱚᱱ ᱫᱩᱥᱤ ᱵᱟᱲᱟ ᱜᱚᱫ ᱠᱚᱣᱟ ᱥᱮ ᱵᱟᱝ? ᱪᱟᱞᱟᱜ ᱟᱠᱚ, ᱩᱱᱤ ᱦᱚᱸ ᱵᱷᱚᱨ ᱟᱭ ᱢᱮ᱾ ᱦᱟᱞᱮᱞᱩᱭᱟ᱾ ᱟᱵᱚᱨᱮᱱ ᱚᱫᱷᱤᱠᱟᱨ ᱠᱚ ᱢᱮᱱᱟᱜ ᱠᱚᱣᱟ, ᱢᱟᱦᱟᱥᱚᱭ ᱠᱚ ᱢᱮᱱᱟᱜ ᱠᱚᱣᱟ, ᱪᱤᱞᱤ ᱠᱚ, ᱟᱭᱢᱟ ᱞᱮᱠᱟᱱ ᱢᱮᱱᱟᱜ ᱠᱚᱣᱟ, ᱵᱷᱚᱨ ᱟᱭ ᱢᱮ᱾ ᱟᱨ ᱵᱟᱹᱲᱤᱡᱟᱜ ᱚᱠᱟᱴᱟᱜ ᱮᱢ ᱧᱮᱞᱮᱫ ᱠᱟᱱ, ᱚᱱᱟ ᱵᱟᱹᱲᱤᱡᱟᱜ ᱥᱚᱭᱛᱟᱱᱟᱜ ᱠᱟᱹᱢᱤ ᱫᱚ ᱨᱟᱹᱯᱩᱫ ᱢᱮ, ᱚᱱᱟ ᱢᱟ ᱮᱠᱛᱤᱨᱤ ᱠᱚᱭ ᱡᱚᱝ ᱥᱮᱫ ᱛᱮ᱾ ᱵᱟᱝ ᱫᱚ ᱯᱩᱞᱤᱥ ᱠᱟᱱ, ᱵᱟᱝ ᱫᱚ ᱪᱤᱞᱤ ᱠᱟᱱ, ᱡᱟᱦᱟᱸᱭ ᱨᱮᱜᱮ ᱵᱟᱹᱲᱤᱡᱟᱜ ᱢᱮᱱᱟᱜ, ᱚᱱᱟ ᱨᱟᱹᱯᱩᱫ ᱢᱮ ᱡᱤᱥᱩ ᱢᱟᱹᱥᱤ ᱧᱩᱛᱩᱢ ᱛᱮ᱾ ᱵᱞᱮᱥᱤᱝᱥ ᱯᱨᱮᱭᱟᱨ᱾ ᱤᱱᱟᱹ ᱠᱟᱛᱮ ᱤᱧ ᱞᱟᱹᱭ ᱵᱚᱱ ᱠᱟᱱᱟ, ᱟᱨ ᱢᱤᱫᱴᱮᱱ ᱵᱚᱱ ᱵᱟᱰᱟᱭ ᱜᱮ, ᱦᱤᱞᱤᱝ ᱯᱨᱮᱭᱟᱨ, ᱦᱤᱞᱤᱝ, ᱵᱩᱜᱤ᱾ ᱡᱟᱦᱟᱸᱭ ᱜᱮ ᱟᱢ ᱫᱚ ᱵᱩᱜᱤ ᱞᱟᱹᱜᱤᱫ, ᱜᱷᱟᱨᱚᱸᱡᱽ ᱨᱮ ᱞᱟᱹᱜᱤᱫ ᱵᱩᱜᱤ ᱞᱟᱹᱜᱤᱫ, ᱟᱰᱮ ᱯᱟᱥᱮ ᱨᱮᱱ ᱞᱟᱹᱜᱤᱫ ᱵᱩᱜᱤ ᱞᱟᱹᱜᱤᱫ, ᱟᱨ ᱠᱚ ᱞᱟᱹᱜᱤᱫ ᱵᱩᱜᱤ ᱠᱚ ᱞᱟᱹᱜᱤᱫ, ᱚᱱᱟ ᱵᱩᱜᱤ ᱠᱚ ᱞᱟᱹᱜᱤᱫ ᱠᱚᱭ ᱡᱚᱝ᱾ ᱤᱱᱟᱹ ᱠᱟᱛᱮ ᱰᱮᱞᱤᱵᱷᱟᱨᱮᱱᱥ ᱯᱨᱮᱭᱟᱨ, ᱪᱷᱟᱰᱟᱣ ᱠᱚᱭ ᱡᱚᱝ᱾ ᱟᱭᱢᱟ ᱦᱚᱲ ᱠᱚ ᱛᱚᱞ ᱦᱚᱪᱚ ᱟᱠᱟᱱ, ᱵᱟᱝ ᱫᱚ ᱧᱩ ᱵᱩᱞᱩᱜ ᱨᱮᱠᱚ ᱛᱚᱞ ᱦᱚᱪᱚ ᱟᱠᱟᱱ, ᱵᱟᱝ ᱫᱚ ᱡᱟᱦᱟᱱᱟᱜ ᱨᱮᱜᱮ ᱠᱚ ᱛᱚᱞ ᱦᱚᱪᱚ ᱟᱠᱟᱱ, ᱡᱟᱦᱟᱱᱟᱜ ᱱᱤᱥᱟᱹ ᱡᱚᱢ ᱧᱩ ᱨᱮᱜᱮ ᱠᱚ ᱛᱚᱞ ᱦᱚᱪᱚ ᱟᱠᱟᱱ, ᱥᱚᱭᱛᱟᱱᱮ ᱛᱚᱞ ᱟᱠᱟᱫ ᱠᱚ, ᱩᱱᱠᱩᱣᱟᱜ ᱢᱮᱫ ᱠᱚᱭ ᱠᱟᱬᱟᱣ ᱟᱠᱟᱫ ᱛᱟᱠᱚ, ᱩᱱᱠᱩ ᱞᱮᱞᱦᱟᱣ ᱟᱠᱟᱫ ᱠᱚ, ᱩᱱᱠᱩ ᱫᱩᱸᱫᱤ ᱟᱠᱟᱫ ᱠᱚ, ᱟᱭᱢᱟ ᱞᱮᱠᱟ ᱛᱮᱠᱚ ᱛᱚᱞ ᱠᱩᱠᱩᱡ ᱦᱚᱪᱚ ᱟᱠᱟᱱ ᱦᱚᱲ, ᱩᱯᱟᱹᱭ ᱵᱟᱠᱚ ᱧᱟᱢ ᱫᱟᱲᱮᱭᱟᱜ ᱠᱟᱱ, ᱚᱱᱟ ᱞᱟᱹᱜᱤᱫ ᱦᱚᱸ ᱟᱵᱚ ᱠᱚᱭ ᱡᱚᱝ ᱦᱩᱭᱩᱜᱼᱟ᱾ ᱡᱤᱥᱩ ᱧᱩᱛᱩᱢ ᱛᱮ ᱢᱩᱠ ᱤᱧ ᱨᱟᱲᱟ ᱤᱫᱤ ᱠᱟᱱᱟ, ᱡᱤᱥᱩ ᱧᱩᱛᱩᱢ ᱛᱮᱧ ᱪᱷᱟᱰᱟᱣ ᱤᱫᱤ ᱠᱟᱱᱟ, ᱡᱤᱥᱩ ᱧᱩᱛᱩᱢ ᱛᱮ ᱩᱱᱤᱭᱟᱜ ᱢᱮᱫ ᱤᱧ ᱡᱷᱤᱡ ᱛᱟᱭᱟ, ᱟᱛᱢᱤᱠ ᱢᱮᱫ ᱤᱧ ᱡᱷᱤᱡ ᱛᱟᱭᱟ, ᱩᱱᱤᱭᱟᱜ ᱵᱩᱡᱽ ᱠᱚ ᱡᱤᱥᱩ ᱢᱟᱹᱥᱤ ᱧᱩᱛᱩᱢ ᱛᱮᱧ ᱡᱷᱤᱡ ᱮᱫ ᱛᱟᱭᱟ᱾ ᱱᱚᱣᱟ ᱟᱹᱛᱩᱧ ᱡᱷᱤᱡ ᱫᱟ, ᱱᱚᱣᱟ ᱟᱹᱛᱩᱧ ᱨᱟᱲᱟᱭ ᱫᱟ, ᱱᱚᱣᱟ ᱟᱹᱛᱩᱧ ᱥᱟᱹᱫᱷᱤᱱ ᱫᱟ, ᱱᱚᱣᱟ ᱟᱹᱛᱩ ᱥᱟᱹᱫᱷᱤᱱᱚᱜ ᱢᱟ᱾ Deliverance prayer. ᱟᱨ ᱢᱤᱫᱴᱮᱱ ᱦᱩᱭᱱᱟ ᱟᱸᱜᱚᱪ ᱯᱨᱮᱭᱟᱨ, ᱨᱤᱥᱤᱵᱷᱤᱝ ᱯᱨᱮᱭᱟᱨ, ᱟᱸᱜᱚᱪ᱾ ᱡᱤᱥᱩ ᱠᱚᱭ ᱡᱚᱝ ᱥᱮᱫ ᱛᱮ ᱟᱵᱚ ᱟᱸᱜᱚᱪ ᱦᱩᱭᱩᱜ ᱛᱟᱵᱚᱱᱟ ᱟᱭᱢᱟ ᱩᱛᱟᱹᱨ ᱵᱤᱥᱚᱭ᱾ ᱠᱚᱭ ᱡᱚᱝ ᱥᱮᱫ ᱛᱮ ᱟᱢ ᱫᱚ ᱟᱛᱟᱝ ᱢᱮ, ᱯᱨᱚᱵᱷᱩ, ᱱᱚᱣᱟ ᱟᱹᱛᱩ ᱵᱚᱫᱚᱞᱚᱜ ᱠᱟᱱᱟ, ᱧᱮᱞᱮᱫ ᱠᱟᱱᱟ, ᱟᱸᱜᱚᱪ ᱫᱟᱹᱧ, ᱵᱚᱫᱚᱞᱚᱜ ᱠᱟᱱᱟ᱾ ᱟᱞᱮ ᱨᱮᱱ ᱠᱚ ᱵᱚᱫᱚᱞᱚᱜ ᱠᱟᱱᱟ, ᱤᱧ ᱨᱮᱱ ᱜᱩᱥᱴᱤ ᱨᱮᱱ ᱠᱚ ᱵᱚᱫᱚᱞᱚᱜ ᱠᱟᱱᱟ, ᱩᱢᱩᱠᱮ ᱵᱚᱫᱚᱞᱚᱜ ᱠᱟᱱᱟ, ᱡᱤᱥᱩ ᱢᱟᱹᱥᱤ ᱧᱩᱛᱩᱢ ᱛᱮ᱾ ᱜᱤᱫᱽᱨᱟᱹᱭ ᱡᱩᱛᱩᱜ ᱠᱟᱱᱟ, ᱜᱤᱫᱽᱨᱟᱹᱭ ᱢᱚᱡᱚᱜ ᱠᱟᱱᱟ, ᱟᱸᱜᱚᱪ, ᱨᱤᱥᱤᱵᱷᱤᱝ᱾ ᱟᱨ ᱢᱤᱫᱴᱮᱱ ᱮᱴᱟᱜ ᱯᱟᱹᱨᱥᱤ ᱛᱮ ᱠᱚᱭ ᱡᱚᱝ, ᱚᱱᱟ ᱫᱚ ᱫᱤᱱᱢᱟᱱ, 24 ᱜᱷᱚᱱᱴᱟ ᱨᱮᱭᱟᱜ ᱛᱤᱱᱟᱹᱜ ᱫᱷᱟᱹᱵᱤᱡ ᱮᱵᱷᱮᱱᱮᱢ ᱛᱟᱦᱮᱱᱟ, ᱫᱤᱱᱢᱟᱱ ᱟᱢ ᱫᱚ ᱮᱴᱟᱜ ᱯᱟᱹᱨᱥᱤ ᱛᱮ ᱠᱚᱭ ᱢᱮ᱾ ᱚᱱᱟ ᱮᱴᱟᱜ ᱯᱟᱹᱨᱥᱤ ᱛᱮ ᱠᱚᱭ ᱡᱚᱝ ᱫᱚ ᱟᱹᱰᱤ ᱛᱮ ᱟᱹᱰᱤ ᱡᱟᱹᱨᱩᱲ ᱜᱮᱭᱟ, ᱚᱱᱟ ᱫᱚ ᱟᱞᱚᱵᱚᱱ ᱦᱤᱲᱤᱧ᱾ ᱮᱴᱟᱜ ᱯᱟᱹᱨᱥᱤ ᱫᱚ ᱫᱤᱱᱢᱟᱱ ᱵᱟᱠᱷᱨᱟ ᱜᱚᱴᱟ, ᱟᱢ ᱫᱤᱥᱟᱹᱭ ᱵᱷᱳᱨ, ᱟᱨ ᱦᱟᱱᱟ ᱠᱚᱫᱚ ᱛᱤᱱ ᱥᱚᱢᱚᱭ ᱵᱟᱵᱟ ᱛᱩᱞᱩᱡ ᱮᱢ ᱧᱟᱯᱟᱢᱚᱜᱼᱟ, ᱩᱱ ᱥᱚᱢᱚᱭ ᱟᱢ ᱚᱱᱟ ᱠᱚᱭ ᱡᱚᱝ ᱢᱮ᱾ ᱟᱨ ᱤᱱᱟᱹ ᱠᱚᱭ ᱡᱚᱝ, ᱠᱚᱭ ᱡᱚᱝ ᱛᱮᱜᱮ ᱱᱟᱦᱟᱜ ᱟᱨ ᱤᱥᱚᱨ ᱵᱟᱵᱟ ᱟᱡ ᱪᱮᱫ ᱞᱮᱠᱟᱭ ᱟᱹᱭᱩᱨᱮᱫ ᱢᱮᱭᱟ, ᱤᱥᱚᱨ ᱨᱮᱱ ᱡᱤᱣ ᱪᱮᱫ ᱞᱮᱠᱟᱭ ᱟᱹᱭᱩᱨᱮᱫ ᱢᱮᱭᱟ, ᱚᱱᱠᱟ ᱟᱢᱮᱢ ᱠᱚᱭ ᱡᱚᱝ ᱤᱫᱤᱭᱟ᱾ ᱱᱚᱣᱟ ᱫᱚ ᱛᱷᱚᱲᱟ ᱠᱚᱭ ᱡᱚᱝ ᱨᱮᱭᱟᱜ ᱛᱟᱹᱨᱤᱠᱟ, ᱱᱚᱣᱟ ᱫᱚ ᱠᱚᱭ ᱡᱚᱝ ᱨᱮᱭᱟᱜ ᱥᱤᱲᱦᱤᱧ ᱩᱫᱩᱜ ᱟᱫ ᱵᱚᱱᱟ, ᱞᱟᱹᱭ ᱟᱫ ᱵᱚᱱᱟ᱾ ᱱᱤᱭᱟᱹ ᱠᱚ ᱠᱚᱭ ᱡᱚᱝ, ᱠᱚᱭ ᱡᱚᱝ ᱥᱮᱫ ᱛᱮᱜᱮ ᱟᱢᱟᱜ ᱠᱚᱭ ᱡᱚᱝ ᱫᱚ ᱵᱚᱫᱚᱞ ᱤᱫᱤᱜᱼᱟ, ᱛᱟᱭᱚᱢ ᱛᱮ ᱟᱡᱛᱮ ᱢᱚᱪᱟ ᱠᱚ ᱡᱷᱤᱡ ᱪᱟᱞᱟᱜᱼᱟ, ᱟᱡᱛᱮ ᱠᱚᱢ ᱥᱮ ᱠᱚᱢ ᱟᱢᱟᱜ ᱠᱚᱭ ᱡᱚᱝ ᱜᱷᱚᱱᱴᱟ ᱠᱷᱚᱱ ᱵᱟᱹᱲᱛᱤ ᱦᱩᱭᱩᱜᱼᱟ, ᱟᱨ ᱟᱢᱟᱜ ᱠᱚᱭ ᱡᱚᱝ ᱫᱚ ᱛᱟᱭᱚᱢ ᱛᱮ ᱵᱚᱫᱚᱞ ᱪᱟᱞᱟᱜᱼᱟ᱾ ᱟᱢᱟᱜ ᱠᱚᱭ ᱡᱚᱝ ᱫᱚ ᱵᱚᱫᱚᱞ ᱪᱟᱞᱟᱜᱼᱟ, ᱛᱟᱭᱚᱢ ᱛᱮ ᱪᱮᱫ ᱞᱮᱠᱟ ᱟᱡᱨᱮᱱ ᱡᱤᱣ ᱥᱚᱱᱚᱛ ᱡᱤᱣ ᱟᱹᱭᱩᱨ ᱢᱮᱭᱟ, ᱟᱨ ᱚᱱᱠᱟ ᱜᱮ ᱛᱟᱭᱚᱢ ᱛᱮᱫᱚ ᱠᱚᱭ ᱤᱫᱤᱭ ᱢᱮ᱾ ᱟᱡ ᱛᱮᱜᱮ ᱠᱚᱭ ᱦᱚᱪᱚᱣᱟᱱ, ᱪᱟᱞᱟᱣ ᱦᱚᱪᱚ᱾ ᱟᱫᱚ ᱟᱢ ᱛᱩᱞᱩᱡ, ᱟᱫᱚ ᱩᱱᱤ ᱡᱤᱥᱩ ᱢᱟᱹᱥᱤ ᱞᱮᱠᱟ ᱟᱢ ᱜᱚᱴᱟ ᱧᱤᱫᱟᱹ ᱵᱟᱢ ᱵᱤᱛᱟᱹᱣ ᱟᱠᱟᱫ, ᱥᱮ ᱟᱹᱰᱤ ᱧᱤᱫᱟᱹ ᱦᱟᱹᱵᱤᱡ ᱵᱟᱢ ᱜᱟᱞᱢᱟᱨᱟᱣ ᱟᱠᱟᱫ, ᱥᱮ ᱟᱹᱰᱤ ᱥᱤᱢ ᱨᱟᱜ ᱠᱷᱚᱡ ᱵᱟᱢ ᱵᱮᱨᱮᱫ ᱟᱠᱟᱱ, ᱪᱮᱫᱟᱜ ᱮᱢ ᱵᱮᱨᱮᱫᱚᱜᱼᱟ? ᱪᱮᱫᱟᱜ ᱟᱹᱰᱤ ᱨᱮᱢ ᱵᱮᱨᱮᱫᱚᱜᱼᱟ? ᱪᱮᱫᱟᱜ ᱟᱹᱰᱤ ᱧᱤᱫᱟᱹ ᱦᱟᱹᱵᱤᱡ ᱮᱢ ᱜᱟᱞᱢᱟᱨᱟᱣᱟ? ᱛᱤᱨᱮ ᱱᱚᱣᱟᱢ ᱥᱴᱟᱨᱴ, ᱢᱟᱧ ᱞᱟᱹᱭ ᱟᱵᱚᱱ ᱠᱟᱱᱟ, ᱢᱤᱫ ᱪᱟᱸᱫᱚ ᱫᱤᱱ ᱠᱷᱟᱹᱡᱩ ᱵᱚᱱ ᱠᱚᱥᱴᱚ ᱞᱮᱱᱠᱷᱟᱱ ᱱᱚᱣᱟ ᱞᱟᱹᱜᱤᱫ, ᱢᱤᱫ ᱪᱟᱸᱫᱚ ᱫᱤᱱ ᱫᱚ ᱟᱢᱟᱜ ᱡᱳᱨ ᱞᱟᱜᱟᱣ ᱦᱩᱭᱩᱜ ᱛᱟᱢᱟ᱾ ᱛᱟᱭᱱᱚᱢ ᱛᱮ ᱱᱚᱣᱟ ᱨᱮᱭᱟᱜ ᱨᱮᱡᱟᱞᱴ ᱧᱮᱧᱟᱢᱮᱢ ᱮᱦᱚᱵᱚᱜᱼᱟ, ᱱᱚᱣᱟ ᱨᱮᱭᱟᱜ ᱨᱚᱲ ᱨᱩᱣᱟᱹᱲ ᱧᱮᱧᱟᱢᱮᱢ ᱮᱦᱚᱵᱚᱜᱼᱟ, ᱛᱟᱭᱚᱢ ᱛᱮ ᱟᱢ ᱛᱮᱜᱮ ᱥᱟᱱᱟ ᱦᱮᱡ ᱮᱱᱟ᱾ ᱟᱨ ᱟᱢ ᱫᱚ ᱤᱱᱟᱹ ᱛᱟᱭᱱᱚᱢ ᱫᱚ ᱦᱟᱦᱟᱲᱟ ᱦᱚᱲᱮᱢ ᱦᱩᱭᱩᱜᱚᱜᱼᱟ, ᱪᱮᱫ ᱞᱮᱠᱟ ᱡᱤᱥᱩ ᱢᱟᱹᱥᱤ ᱦᱟᱦᱟᱲᱟ ᱜᱮ ᱛᱟᱦᱮᱸ᱾ ᱟᱫᱚ ᱟᱢᱮᱢ ᱪᱮᱫ ᱮᱢ ᱨᱚᱲᱟ? ᱟᱛᱢᱟ ᱠᱷᱚᱡ ᱜᱮᱢ ᱨᱚᱲᱟ᱾ ᱟᱵᱚ ᱫᱚ ᱚᱱᱟ ᱞᱮᱵᱮᱞ ᱨᱮ ᱟᱵᱚ ᱵᱚᱱ ᱪᱟᱞᱟᱜᱼᱟ᱾ ᱵᱚᱞᱮ ᱥᱟᱱᱛᱷᱟᱣᱮ ᱵᱚᱛᱚᱨ ᱦᱚᱪᱚ ᱫᱟᱲᱮᱭᱟᱢᱟ, ᱥᱮ ᱨᱮᱸᱜᱮᱡ ᱮ ᱵᱚᱛᱚᱨ ᱦᱚᱪᱚ ᱫᱟᱲᱮᱭᱟᱢᱟ, ᱟᱠᱟᱞᱮ ᱵᱚᱛᱚᱨ ᱦᱚᱪᱚ ᱫᱟᱲᱮᱭᱟᱢᱟ, ᱥᱮ ᱫᱷᱟᱹᱨᱛᱤ ᱞᱟᱲᱟᱣᱮ ᱵᱚᱛᱚᱨ ᱦᱚᱪᱚ ᱫᱟᱲᱮᱭᱟᱢᱟ, ᱟᱨ ᱥᱮ ᱵᱳᱢᱟ ᱵᱟᱹᱨᱩᱫ, ᱜᱩᱞᱤ ᱵᱚᱛᱚᱨ ᱦᱚᱪᱚ ᱫᱟᱲᱮᱭᱟᱢᱟ, ᱥᱮ ᱫᱤᱥᱚᱢ ᱦᱚᱲ ᱟᱢᱮ ᱵᱚᱛᱚᱨ ᱦᱚᱪᱚ ᱫᱟᱲᱮᱭᱟᱢᱟ᱾ ᱪᱤᱞᱤ ᱦᱚᱸ ᱡᱤᱥᱩ ᱢᱟᱹᱥᱤᱭᱟᱜ ᱫᱩᱞᱟᱹᱲ ᱠᱷᱚᱱ ᱫᱚ ᱵᱟᱭ ᱵᱷᱮᱜᱟᱨ ᱫᱟᱲᱮᱭᱟᱢᱟ᱾ ᱚᱠᱚᱭ ᱦᱚᱸ ᱵᱟᱭ ᱵᱷᱮᱜᱟᱨ ᱫᱟᱲᱮᱭᱟᱢᱟ᱾ ᱦᱟᱞᱮᱞᱩᱭᱟ᱾